ᱛᱤᱦᱤᱧ ᱵᱚᱱ ᱧᱮᱞᱟ, ᱥᱟᱱᱛᱟᱲ ᱞᱮᱠᱟ ᱛᱮᱵᱚᱱ ᱞᱮᱠᱷᱟᱣ ᱠᱟᱱᱟ, ᱥᱟᱱᱟᱢ ᱫᱷᱟᱹᱨᱛᱤ ᱨᱮᱱ ᱦᱚᱲ ᱠᱚ ᱵᱟᱰᱟᱭᱟ ᱡᱮ ᱥᱟᱱᱛᱟᱲ ᱡᱟᱹᱛ ᱢᱮᱱᱟᱜ ᱠᱚᱣᱟ, ᱩᱱᱠᱩᱣᱟᱜ ᱫᱚ ᱚᱞ ᱫᱚ ᱠᱟᱱ ᱛᱟᱠᱚᱣᱟ ᱚᱞᱪᱤᱠᱤ ᱟᱨ ᱨᱚᱲ ᱫᱚ ᱠᱟᱱ ᱛᱟᱠᱚᱣᱟ ᱥᱟᱱᱛᱟᱞᱤ᱾ ᱵᱷᱟᱨᱚᱛᱵᱚᱨᱥᱚ ᱡᱟᱦᱟᱸ ᱥᱚᱝᱵᱤᱫᱷᱟᱱ ᱚᱥᱴᱚᱢ ᱛᱚᱯᱚᱥᱤᱞ ᱨᱮ ᱱᱚᱣᱟ ᱵᱚᱱ ᱥᱮᱞᱮᱫ ᱦᱚᱪᱚ ᱠᱮᱫᱟ᱾ ᱚᱠᱚᱭ ᱥᱮᱞᱮᱫ ᱦᱚᱪᱚ ᱠᱮᱫᱟ? ᱟᱵᱚ ᱥᱟᱱᱛᱟᱲ ᱡᱟᱹᱛ ᱵᱚᱱ ᱥᱮᱞᱮᱫ ᱦᱚᱪᱚ ᱞᱮᱫᱟ᱾ ᱮᱴᱟᱜ ᱫᱤᱠᱩ ᱵᱟᱠᱚ ᱜᱚᱲᱚ ᱟᱠᱟᱫ ᱵᱚᱱᱟ, ᱮᱴᱟᱜ ᱫᱤᱠᱩ ᱵᱟᱠᱚ ᱜᱚᱲᱚ ᱟᱠᱟᱫ ᱵᱚᱱᱟ᱾ ᱥᱟᱱᱛᱟᱲ ᱡᱟᱹᱛ ᱠᱚ ᱯᱨᱚᱢᱟᱱ ᱟᱠᱟᱫᱟ᱾ ᱚᱴᱚᱞ ᱵᱤᱦᱟᱨᱤ ᱡᱚᱠᱷᱚᱱ ᱯᱨᱚᱫᱷᱟᱱ ᱢᱚᱱᱛᱨᱤ ᱛᱟᱦᱮᱸ ᱠᱟᱱᱟ, ᱢᱟᱛᱨᱚ 5 ᱢᱤᱱᱤᱴ ᱥᱚᱢᱚᱭ ᱮᱢᱟᱜ ᱠᱚ ᱛᱟᱦᱮᱱᱟ ᱜᱟᱞᱢᱟᱨᱟᱣ ᱞᱟᱹᱜᱤᱫ᱾ ᱟᱵᱚᱨᱮᱱ ᱡᱟᱦᱟᱸ ᱯᱨᱚᱛᱤᱱᱤᱫᱷᱤ ᱠᱚ ᱪᱟᱞᱟᱣ ᱞᱮᱱᱟ, ᱜᱟᱞᱢᱟᱨᱟᱣ ᱜᱟᱞᱢᱟᱨᱟᱣ ᱛᱮ ᱮᱢᱚᱱ ᱠᱚ ᱜᱟᱞᱢᱟᱨᱟᱣ ᱠᱮᱫᱟ, 5 ᱢᱤᱱᱤᱴ ᱯᱟᱨᱚᱢᱮᱱ ᱜᱮ, ᱟᱹᱰᱤ ᱜᱷᱟᱹᱲᱤᱡ ᱠᱚ ᱜᱟᱞᱢᱟᱨᱟᱣ ᱠᱮᱫᱟ᱾ ᱜᱟᱞᱢᱟᱨᱟᱣ ᱠᱟᱛᱮ ᱟᱵᱚ ᱵᱚᱱ ᱡᱤᱛᱠᱟᱹᱨ ᱮᱱᱟ᱾ ᱛᱤᱦᱤᱧ ᱡᱟᱦᱟᱸᱭ ᱟᱵᱚᱨᱮᱱ ᱨᱟᱥᱴᱨᱚᱯᱚᱛᱤ ᱛᱟᱦᱮᱸ ᱠᱟᱱᱟ ᱯᱨᱚᱬᱚᱵ ᱢᱩᱠᱷᱟᱨᱡᱤ, ᱩᱱᱤ ᱠᱤᱱᱛᱩ ᱚᱱᱟ ᱵᱤᱨᱳᱫᱷᱤᱛᱟ ᱞᱮᱫᱟ ᱡᱮ ᱱᱚᱣᱟ ᱫᱚ ᱵᱟᱝ ᱜᱟᱱᱚᱜᱼᱟ᱾ ᱛᱤᱦᱤᱧ ᱡᱚᱠᱷᱚᱱ ᱟᱵᱚ ᱵᱚᱱ ᱧᱟᱢ ᱞᱮᱫᱟ ᱟᱵᱚᱣᱟᱜ ᱯᱟᱹᱨᱥᱤ ᱥᱚᱝᱵᱤᱫᱷᱟᱱ ᱥᱮᱞᱮᱫ ᱮᱱᱟ, ᱜᱚᱨᱵᱚ ᱠᱟᱛᱮ ᱵᱚᱱ ᱞᱟᱹᱭ ᱫᱟᱲᱮᱭᱟᱜᱼᱟ ᱛᱤᱱᱟᱹᱜ ᱦᱚᱲ ᱢᱚᱱ ᱚᱱᱛᱚᱨ ᱡᱤᱣᱤ ᱨᱟᱹᱥᱠᱟᱹ ᱵᱚᱱ ᱵᱩᱡᱷᱟᱹᱣ ᱞᱮᱫᱟ, ᱟᱹᱰᱤ ᱠᱚᱢ ᱦᱚᱲ ᱵᱚᱱ ᱵᱩᱡᱷᱟᱹᱣ ᱞᱮᱫᱟ᱾ ᱢᱤᱫᱴᱮᱡ ᱵᱟᱹᱵᱩ ᱠᱚᱲᱟ ᱤᱧ ᱴᱷᱮᱱ ᱪᱟᱞᱟᱣ ᱞᱮᱱᱟ ᱟᱹᱭᱩᱵ ᱵᱮᱞᱟ ᱥᱮᱫ, ᱜᱟᱯᱟ ᱜᱮ ᱚᱸᱰᱮ ᱠᱟᱜᱚᱡᱽ ᱮ ᱡᱚᱢᱟᱭᱟ᱾ ᱟᱫᱚ ᱢᱮᱱᱫᱟ, "ᱢᱟᱥᱮ ᱢᱟᱦᱟᱥᱚᱭ, ᱱᱚᱣᱟ ᱮᱴᱮᱥᱴᱮᱰ ᱠᱟᱹᱛᱤᱧ ᱢᱮ᱾" ᱟᱫᱚ ᱤᱧ ᱱᱤᱡᱮ ᱜᱮ ᱟᱹᱰᱤ ᱜᱚᱨᱵᱚᱧ ᱵᱩᱡᱷᱟᱹᱣ ᱠᱮᱫᱟ, ᱟᱹᱰᱤ ᱜᱚᱨᱵᱚᱧ ᱵᱩᱡᱷᱟᱹᱣ ᱠᱮᱫᱟ ᱮᱴᱮᱥᱴᱮᱰ ᱠᱟᱛᱮ, ᱟᱹᱰᱤ ᱜᱚᱨᱵᱚᱧ ᱵᱩᱡᱷᱟᱹᱣ ᱠᱮᱫᱟ᱾ ᱱᱚᱣᱟ ᱯᱟᱣᱟᱨ ᱫᱚ ᱜᱩᱨᱩ ᱜᱚᱢᱠᱮ ᱮᱢ ᱦᱚᱴᱚ ᱠᱟᱜ ᱵᱚᱱᱟ, ᱯᱟᱣᱟᱨ᱾ ᱛᱤᱦᱤᱧ ᱱᱚᱣᱟ ᱛᱮ ᱨᱤᱥᱟᱨᱪ ᱦᱩᱭᱩᱜ ᱠᱟᱱᱟ᱾ ᱱᱚᱣᱟ ᱯᱟᱣᱟᱨ, ᱮᱴᱚᱢ ᱵᱚᱢ, ᱡᱟᱦᱟᱸ ᱨᱮ ᱚᱱᱟᱧ ᱜᱤᱰᱤ ᱞᱮᱠᱷᱟᱱ ᱦᱤᱨᱳᱥᱤᱢᱟ ᱱᱟᱜᱟᱥᱟᱠᱤ ᱞᱮᱠᱟ ᱡᱩᱞᱩᱜᱼᱟ᱾ ᱛᱤᱦᱤᱧ ᱰᱤᱜᱽᱨᱤ ᱠᱳᱨᱥ ᱦᱩᱭ ᱠᱟᱱᱟ, ᱮᱢ ᱮ ᱦᱩᱭ ᱠᱟᱱᱟ, ᱛᱤᱦᱤᱧ ᱠᱚᱞᱮᱡᱽ ᱨᱮ ᱦᱩᱭ ᱠᱟᱱᱟ, ᱟᱭᱢᱟ ᱟᱭᱢᱟ ᱵᱤᱥᱥᱚᱵᱤᱫᱽᱫᱟᱞᱚᱭ ᱨᱮ ᱦᱩᱭᱩᱜᱼᱟ᱾ ᱡᱚᱛᱚ ᱮᱥᱴᱤ ᱚᱯᱷᱤᱥ ᱠᱷᱚᱱ ᱫᱩᱨᱱᱤᱛᱤ ᱦᱩᱭ ᱠᱟᱱᱟ᱾ ᱟᱵᱚ ᱵᱟᱵᱚᱱ ᱫᱟᱲᱮᱭᱟᱜᱼᱟ? ᱯᱷᱮᱠ ᱮᱥᱴᱤ ᱵᱟᱵᱚᱱ ᱩᱰᱩᱠ ᱫᱟᱲᱮᱭᱟᱠᱚᱣᱟ? ᱚᱠᱚᱭᱴᱟᱜ ᱵᱚᱱ ᱩᱰᱩᱠ ᱫᱟᱲᱮᱭᱟᱠᱚᱣᱟ? ᱢᱤᱫ ᱫᱤᱱ ᱡᱟᱦᱟᱸ ᱮᱥᱴᱤ ᱚᱯᱷᱤᱥ ᱠᱷᱚᱱ ᱚᱠᱟᱴᱟᱜ ᱥᱟᱨᱴᱤᱯᱷᱤᱠᱮᱴ ᱤᱥᱩ ᱠᱟᱱᱟ, ᱚᱸᱰᱮᱱᱟᱜ ᱡᱩᱫᱤ ᱟᱵᱚ ᱵᱚᱱ ᱮᱥᱮᱫ ᱞᱮᱠᱷᱟᱱ, ᱵᱚᱱ ᱢᱮᱛᱟᱜ ᱠᱷᱟᱡ, ᱛᱤᱥ ᱠᱷᱚᱱ ᱮᱥᱴᱤ ᱥᱟᱨᱴᱤᱯᱷᱤᱠᱮᱴ ᱤᱥᱩᱜ ᱠᱟᱱᱟ, ᱚᱱᱟ ᱨᱮᱭᱟᱜ ᱛᱚᱛᱛᱷᱚ ᱯᱨᱚᱢᱟᱱ ᱩᱰᱩᱠ ᱛᱟᱢ, ᱟᱨ ᱛᱤᱱᱟᱹᱜ ᱯᱷᱮᱠ ᱮᱢ ᱮᱢ ᱠᱟᱣᱟᱫ ᱠᱚᱣᱟ, ᱫᱟᱭᱤ ᱫᱚ ᱟᱞᱮ ᱫᱚ ᱵᱟᱝ ᱠᱟᱱᱟ, ᱫᱟᱭᱤ ᱠᱟᱱᱟ ᱯᱮ ᱟᱯᱮ᱾ ᱢᱮᱱᱠᱷᱟᱱ ᱱᱩᱠᱩ ᱪᱮᱫ ᱠᱚ ᱢᱮᱱᱟ? ᱢᱮᱱ ᱟᱠᱚ ᱠᱮᱥ ᱯᱮ᱾ ᱢᱤᱫᱴᱮᱱ ᱠᱮᱥ ᱛᱤᱱᱟᱹᱜ ᱵᱚᱪᱷᱚᱨ ᱪᱟᱞᱟᱣ ᱫᱟᱲᱮᱭᱟᱜᱼᱟ, ᱵᱩᱡᱷᱟᱹᱣ ᱛᱟᱯᱮ? ᱥᱳᱱᱟ ᱢᱟᱨᱟᱢᱵᱟ, ᱢᱤᱥᱛᱤ ᱴᱩᱰᱩ, ᱤᱧ ᱟᱨ ᱩᱯᱮᱱ ᱫᱚ ᱢᱤᱫᱴᱮᱱ ᱠᱮᱥ ᱢᱮᱱᱟᱜ ᱛᱟᱞᱮᱭᱟ ᱛᱤᱦᱤᱧ, ᱥᱮ 15 ᱵᱚᱪᱷᱚᱨ ᱦᱩᱭᱱᱟ, ᱢᱤᱫᱴᱟᱝ ᱜᱮ ᱛᱚ ᱵᱟᱝ ᱢᱮᱴᱟᱜ ᱠᱟᱱᱟ᱾ ᱥᱟᱵ ᱢᱮ ᱥᱩᱳ ᱢᱳᱴᱳ ᱠᱮᱥ, ᱚᱠᱚᱭ ᱯᱟᱵᱽᱞᱤᱠ ᱦᱚᱸ ᱵᱟᱠᱚ ᱠᱮᱥ ᱠᱟᱫᱟ, ᱳᱥᱤ ᱠᱮᱥ ᱠᱟᱫᱟ, ᱥᱩᱳ ᱢᱳᱴᱳ ᱠᱮᱥ᱾ ᱟᱨ ᱥᱟᱢᱟᱱᱱᱚ ᱡᱤᱱᱤᱥ ᱡᱩᱫᱤ ᱱᱚᱝᱠᱟ ᱪᱟᱞᱟᱜ ᱠᱷᱟᱡ, ᱡᱟᱦᱟᱸ ᱱᱩᱠᱩ ᱢᱮᱱᱟᱜ ᱠᱚᱣᱟ ᱯᱚᱥᱪᱤᱢ ᱵᱚᱝᱜᱚ ᱠᱚᱞᱭᱟᱱ ᱥᱚᱢᱤᱛᱤ ᱨᱮᱱ, ᱤᱧ ᱢᱮᱛᱟ ᱠᱚᱣᱟ ᱡᱮ ᱱᱩᱠᱩ ᱱᱚᱣᱟᱴᱟᱜ ᱡᱟᱭᱜᱟ ᱦᱚᱸ ᱢᱚᱡᱽ ᱛᱮ ᱧᱮᱞ ᱛᱟᱵᱚᱱ ᱯᱮ, ᱡᱮ ᱚᱠᱟ ᱠᱷᱚᱡ ᱯᱷᱮᱠᱚᱜ ᱠᱟᱱᱟ᱾ ᱟᱨ ᱚᱠᱟ ᱠᱷᱚᱡ ᱵᱚᱱ ᱪᱮᱠᱟ ᱫᱟᱲᱮᱭᱟᱜᱼᱟ, ᱚᱱᱟ ᱠᱚ ᱢᱚᱡᱽ ᱛᱮ ᱧᱮᱞ ᱛᱟᱵᱚᱱ ᱯᱮ᱾ Welcome back to Santhali Thought. ᱟᱨ ᱛᱤᱦᱤᱧ ᱡᱟᱦᱟᱸ ᱫᱤᱱ ᱠᱟᱱᱟ, 5ই ᱢᱮ, ᱛᱮᱦᱮᱧ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱚᱢ ᱫᱤᱱ ᱠᱟᱱᱟ᱾ ᱩᱱᱤᱭᱟᱜ ᱠᱟᱴᱟ ᱨᱮ ᱤᱧᱟᱹᱜ ᱚᱛ ᱡᱚᱯᱚᱜ ᱜᱚᱰ ᱡᱚᱦᱟᱨ ᱪᱟᱞ ᱠᱟᱛᱮᱫ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱛᱤᱦᱤᱧ ᱵᱚᱱ ᱧᱮᱞᱟ, ᱥᱟᱱᱛᱟᱲ ᱞᱮᱠᱟᱛᱮ ᱵᱚᱱ ᱞᱮᱠᱷᱟᱣ ᱠᱟᱱᱟ, ᱥᱟᱱᱟᱢ ᱫᱷᱟᱹᱨᱛᱤ ᱨᱮᱱ ᱦᱚᱲ ᱠᱚ ᱵᱟᱰᱟᱭᱟ ᱡᱮ ᱥᱟᱱᱛᱟᱲ ᱡᱟᱹᱛ ᱢᱮᱱᱟᱜ ᱠᱚᱣᱟ, ᱩᱱᱠᱩᱣᱟᱜ ᱫᱚ ᱚᱞ ᱫᱚ ᱠᱟᱱ ᱛᱟᱠᱚᱣᱟ ᱚᱞᱪᱤᱠᱤ ᱟᱨ ᱨᱚᱲ ᱫᱚ ᱠᱟᱱ ᱛᱟᱠᱚᱣᱟ ᱥᱟᱱᱛᱟᱞᱤ᱾ ᱱᱚᱣᱟ ᱫᱚ ᱠᱷᱟᱹᱞᱤ ᱯᱚᱪᱷᱤᱢ ᱵᱟᱝᱞᱟ ᱫᱚ ᱵᱟᱝ, ᱵᱷᱟᱨᱚᱛᱵᱚᱨᱥᱚ ᱫᱚ ᱵᱟᱝ, ᱜᱚᱴᱟ ᱵᱤᱥᱥᱚ ᱨᱮᱱ ᱠᱤᱱᱛᱩ ᱦᱚᱲ ᱠᱚ ᱵᱟᱰᱟᱭᱟ ᱡᱮ ᱵᱷᱟᱨᱚᱛᱵᱚᱨᱥᱚ ᱨᱮ ᱢᱤᱫᱴᱮᱱ ᱡᱟᱹᱛᱤ ᱦᱮᱱᱟᱜ ᱠᱚᱣᱟ, ᱥᱟᱱᱛᱟᱞ ᱡᱟᱹᱛᱤ᱾ ᱱᱚᱣᱟ ᱠᱩᱠᱢᱩ ᱫᱚ ᱚᱠᱚᱭ ᱛᱟᱦᱮᱸ ᱠᱟᱱᱟ? ᱛᱟᱦᱮᱸ ᱠᱟᱱᱟ ᱵᱟᱝ, ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱠᱢᱩ ᱛᱟᱦᱮᱸ ᱠᱟᱱᱟ ᱡᱮ ᱢᱤᱫᱴᱮᱱ ᱡᱟᱹᱛ ᱡᱩᱫᱤ ᱠᱚ ᱵᱟᱧᱪᱟᱜᱼᱟ, ᱛᱟᱦᱚᱞᱮ ᱩᱱᱠᱩᱣᱟᱜ ᱚᱞ, ᱨᱚᱲ, ᱫᱷᱚᱨᱚᱢ ᱡᱩᱫᱤ ᱵᱟᱝ ᱛᱟᱦᱮᱱᱟ, ᱛᱟᱦᱚᱞᱮ ᱩᱱᱠᱩ ᱡᱟᱹᱛ ᱫᱚ ᱵᱟᱠᱚ ᱵᱟᱧᱪᱟᱜᱼᱟ ᱡᱟᱹᱛ ᱞᱮᱠᱟᱛᱮ᱾ 1925 ᱥᱟᱞ ᱨᱮ ᱡᱟᱦᱟᱸ ᱚᱞᱪᱤᱠᱤ ᱞᱤᱯᱤ ᱩᱱᱤᱭ ᱵᱮᱱᱟᱣ ᱞᱮᱫᱟ, 1960 ᱥᱟᱞ ᱨᱮ ᱡᱟᱦᱟᱸ ᱥᱚᱝᱜᱚᱴᱷᱚᱱ ᱟᱥᱮᱠᱟᱭ ᱵᱮᱱᱟᱣ ᱞᱮᱫᱟ, ᱚᱱᱟ ᱯᱚᱨ ᱠᱷᱚᱱ ᱛᱤᱱᱟᱹᱜ ᱫᱤᱱ ᱯᱚᱨ 2003 ᱨᱮ ᱟᱵᱚ ᱠᱤᱱᱛᱩ ᱱᱚᱣᱟ ᱵᱷᱟᱨᱚᱛᱵᱚᱨᱥᱚ ᱡᱟᱦᱟᱸ ᱥᱚᱝᱵᱤᱫᱷᱟᱱ ᱚᱥᱴᱚᱢ ᱛᱚᱯᱚᱥᱤᱞ ᱨᱮ ᱱᱚᱣᱟ ᱵᱚᱱ ᱥᱮᱞᱮᱫ ᱦᱚᱪᱚ ᱠᱮᱫᱟ᱾ ᱚᱠᱚᱭ ᱥᱮᱞᱮᱫ ᱦᱚᱪᱚ ᱠᱮᱫᱟ? ᱟᱵᱚ ᱥᱟᱱᱛᱟᱞ ᱡᱟᱹᱛ ᱵᱚᱱ ᱥᱮᱞᱮᱫ ᱦᱚᱪᱚ ᱞᱮᱫᱟ᱾ ᱮᱴᱟᱜ ᱫᱤᱠᱩ ᱵᱟᱠᱚ ᱜᱚᱲᱚ ᱟᱠᱟᱫ ᱵᱚᱱᱟ, ᱮᱴᱟᱜ ᱫᱤᱠᱩ ᱵᱟᱠᱚ ᱜᱚᱲᱚ ᱟᱠᱟᱫ ᱵᱚᱱᱟ᱾ ᱥᱟᱱᱛᱟᱞ ᱡᱟᱹᱛ ᱠᱚ ᱯᱨᱚᱢᱟᱱ ᱟᱠᱟᱫᱟ ᱡᱮ ᱵᱟᱝ, ᱟᱞᱮᱭᱟᱜ ᱨᱚᱲ ᱱᱚᱣᱟ ᱥᱮᱞᱮᱫ ᱦᱩᱭᱩᱜᱼᱟ᱾ ᱚᱱᱟ ᱛᱷᱚᱲᱟ ᱵᱟᱲᱟᱭ ᱫᱚᱨᱠᱟᱨ ᱠᱟᱱ ᱛᱟᱯᱮᱭᱟ᱾ ᱚᱴᱚᱞ ᱵᱤᱦᱟᱨᱤ ᱡᱚᱠᱷᱚᱱ ᱯᱨᱚᱫᱷᱟᱱ ᱢᱚᱱᱛᱨᱤ ᱛᱟᱦᱮᱸ ᱠᱟᱱᱟ, ᱢᱟᱛᱨᱚ 5 ᱢᱤᱱᱤᱴ ᱥᱚᱢᱚᱭ ᱮᱢᱟᱜ ᱠᱚ ᱛᱟᱦᱮᱱᱟ ᱜᱟᱞᱢᱟᱨᱟᱣ ᱞᱟᱹᱜᱤᱫ᱾ ᱟᱵᱚᱨᱮᱱ ᱡᱟᱦᱟᱸ ᱯᱨᱚᱛᱤᱱᱤᱫᱷᱤ ᱠᱚ ᱪᱟᱞᱟᱣ ᱞᱮᱱᱟ, ᱜᱟᱞᱢᱟᱨᱟᱣ ᱜᱟᱞᱢᱟᱨᱟᱣ ᱛᱮ ᱮᱢᱚᱱ ᱠᱚ ᱜᱟᱞᱢᱟᱨᱟᱣ ᱠᱮᱫᱟ, 5 ᱢᱤᱱᱤᱴ ᱯᱟᱨᱚᱢᱮᱱ ᱜᱮ, ᱟᱹᱰᱤ ᱜᱷᱟᱹᱲᱤᱡ ᱠᱚ ᱜᱟᱞᱢᱟᱨᱟᱣ ᱠᱮᱫᱟ᱾ ᱜᱟᱞᱢᱟᱨᱟᱣ ᱠᱟᱛᱮ ᱟᱵᱚ ᱵᱚᱱ ᱡᱤᱛᱠᱟᱹᱨ ᱮᱱᱟ᱾ ᱛᱤᱦᱤᱧ ᱡᱟᱦᱟᱸᱭ ᱟᱵᱚᱨᱮᱱ ᱨᱟᱥᱴᱨᱚᱯᱚᱛᱤ ᱛᱟᱦᱮᱸ ᱠᱟᱱᱟ ᱯᱨᱚᱬᱚᱵ ᱢᱩᱠᱷᱟᱨᱡᱤ, ᱩᱱᱤ ᱠᱤᱱᱛᱩ ᱚᱱᱟᱭ ᱵᱤᱨᱳᱫᱷᱤᱛᱟ ᱞᱮᱫᱟ ᱡᱮ ᱱᱚᱣᱟ ᱫᱚ ᱵᱟᱝ ᱜᱟᱱᱚᱜᱼᱟ᱾ ᱛᱤᱦᱤᱧ ᱡᱚᱠᱷᱚᱱ ᱟᱵᱚ ᱵᱚᱱ ᱧᱟᱢ ᱞᱮᱫᱟ ᱟᱵᱚᱣᱟᱜ ᱯᱟᱹᱨᱥᱤ ᱥᱚᱝᱵᱤᱫᱷᱟᱱ ᱥᱮᱞᱮᱫ ᱨᱮᱱᱟᱜ, ᱜᱚᱨᱵᱚ ᱠᱟᱛᱮ ᱵᱚᱱ ᱞᱟᱹᱭ ᱫᱟᱲᱮᱭᱟᱜᱼᱟ, ᱛᱤᱱᱟᱹᱜ ᱦᱚᱲ ᱢᱚᱱ ᱚᱱᱛᱚᱨ ᱡᱤᱣᱤ ᱨᱟᱹᱥᱠᱟᱹ ᱵᱚᱱ ᱵᱩᱡᱷᱟᱹᱣ ᱞᱮᱫᱟ, ᱟᱹᱰᱤ ᱠᱚᱢ ᱦᱚᱲ ᱵᱚᱱ ᱵᱩᱡᱷᱟᱹᱣ ᱞᱮᱫᱟ᱾ ᱢᱮᱱᱠᱷᱟᱱ ᱜᱩᱨᱩ ᱜᱚᱢᱠᱮ ᱡᱟᱦᱟᱸᱭ ᱩᱭᱦᱟᱹᱨ ᱞᱮᱫᱟ ᱡᱮ ᱵᱟᱝ, ᱱᱚᱣᱟ ᱫᱚ ᱢᱤᱫ ᱫᱤᱱ ᱥᱟᱹᱨᱤᱱᱟᱜ ᱜᱮ ᱦᱩᱭᱩᱜᱼᱟ᱾ ᱢᱤᱫᱴᱮᱱ ᱦᱚᱲ ᱫᱚ ᱦᱚᱲ ᱞᱮᱠᱟᱢ ᱧᱮᱞᱟ ᱪᱮᱫ ᱞᱮᱠᱟ? ᱦᱚᱲᱟᱜ ᱢᱩᱴᱷᱟᱹᱱ ᱡᱟᱦᱟᱸ ᱛᱟᱦᱮᱱᱟ, ᱦᱚᱲ ᱞᱮᱠᱟᱢ ᱧᱮᱞᱮᱭᱟ᱾ ᱢᱤᱫᱴᱮᱱ ᱪᱤᱢᱯᱟᱱᱡᱤ ᱦᱚᱸ ᱦᱚᱲ ᱞᱮᱠᱟ ᱠᱚ ᱧᱮᱞᱚᱜᱼᱟ, ᱠᱤᱱᱛᱩ ᱦᱚᱲ ᱫᱚ ᱵᱟᱝ ᱠᱟᱱᱟ ᱠᱚ ᱩᱱᱠᱩ ᱫᱚ᱾ ᱢᱤᱢᱤᱫ ᱡᱟᱹᱛ ᱨᱮᱭᱟᱜ ᱢᱤᱢᱤᱫ ᱨᱚᱠᱚᱢᱟᱜ ᱠᱟᱴᱷᱟᱢᱳ ᱛᱟᱦᱮᱱᱟ᱾ ᱛᱤᱦᱤᱧ ᱜᱩᱨᱩ ᱜᱚᱢᱠᱮ ᱡᱟᱦᱟᱸᱭ ᱩᱭᱦᱟᱹᱨ ᱞᱮᱫᱟ, ᱛᱤᱦᱤᱧ ᱚᱱᱟ ᱥᱟᱹᱨᱤ ᱠᱟᱱᱟ᱾ ᱛᱤᱦᱤᱧ ᱟᱵᱚ ᱵᱚᱱ ᱧᱮᱞᱟ, ᱱᱚᱜᱼᱚᱭ ᱵᱚᱨᱛᱚᱢᱟᱱ ᱡᱩᱜᱽ ᱨᱮ ᱜᱚᱨᱵᱚ ᱠᱟᱛᱮᱧ ᱢᱮᱱ ᱫᱟᱲᱮᱭᱟᱜᱼᱟ, ᱟᱵᱚᱣᱟᱜ ᱵᱟᱨᱭᱟ ᱦᱟᱭ ᱥᱠᱩᱞ ᱦᱩᱭ ᱠᱟᱱᱟ, ᱢᱤᱫᱴᱮᱱ ᱦᱟᱭᱟᱨ ᱥᱮᱠᱮᱱᱰᱟᱨᱤ ᱟᱨ ᱢᱤᱫᱴᱮᱱ ᱦᱟᱭ ᱥᱠᱩᱞ᱾ ᱡᱟᱦᱟᱸᱭ ᱯᱮ ᱜᱚᱨᱵᱚ ᱯᱮ ᱵᱩᱡᱷᱟᱹᱣᱟ? ᱟᱹᱰᱤ ᱠᱚᱢ ᱦᱚᱲ ᱜᱚᱨᱵᱚ ᱯᱮ ᱵᱩᱡᱷᱟᱹᱣᱟ᱾ ᱡᱟᱦᱟᱸᱭ ᱵᱚᱱ ᱦᱮᱡ ᱟᱠᱟᱱ ᱩᱱᱠᱩ ᱜᱚᱨᱵᱚ ᱠᱚ ᱵᱩᱡᱷᱟᱹᱣᱟ᱾ ᱢᱤᱫᱴᱮᱱ ᱵᱟᱹᱵᱩ ᱠᱚᱲᱟ ᱤᱧ ᱴᱷᱮᱱ ᱪᱟᱞᱟᱣ ᱞᱮᱱᱟ ᱟᱹᱭᱩᱵ ᱵᱮᱞᱟ ᱥᱮᱫ, ᱜᱟᱯᱟ ᱜᱮ ᱠᱟᱜᱚᱡᱽ ᱮ ᱡᱚᱢᱟᱭᱟ᱾ ᱟᱫᱚ ᱢᱮᱱᱫᱟ, "ᱢᱟᱥᱮ ᱢᱟᱦᱟᱥᱚᱭ, ᱱᱚᱣᱟ ᱮᱴᱮᱥᱴᱮᱰ ᱠᱟᱹᱛᱤᱧ ᱢᱮ᱾" ᱟᱫᱚ ᱤᱧ ᱱᱤᱡᱮ ᱜᱮ ᱟᱹᱰᱤ ᱜᱚᱨᱵᱚᱧ ᱵᱩᱡᱷᱟᱹᱣ ᱠᱮᱫᱟ, ᱟᱹᱰᱤ ᱜᱚᱨᱵᱚᱧ ᱵᱩᱡᱷᱟᱹᱣ ᱠᱮᱫᱟ ᱮᱴᱮᱥᱴᱮᱰ ᱠᱟᱛᱮ, ᱟᱹᱰᱤ ᱜᱚᱨᱵᱚᱧ ᱵᱩᱡᱷᱟᱹᱣ ᱠᱮᱫᱟ᱾ ᱱᱚᱣᱟ ᱯᱟᱣᱟᱨ ᱫᱚ ᱜᱩᱨᱩ ᱜᱚᱢᱠᱮ ᱮᱢ ᱦᱚᱴᱚ ᱠᱟᱜ ᱵᱚᱱᱟ, ᱯᱟᱣᱟᱨ᱾ ᱛᱤᱦᱤᱧ ᱱᱚᱣᱟ ᱛᱮ ᱨᱤᱥᱟᱨᱪ ᱦᱩᱭᱩᱜ ᱠᱟᱱᱟ᱾ ᱱᱚᱣᱟ ᱯᱟᱣᱟᱨ, ᱮᱴᱚᱢ ᱵᱚᱢ, ᱡᱟᱦᱟᱸ ᱨᱮ ᱚᱱᱟᱧ ᱜᱤᱰᱤ ᱞᱮᱠᱷᱟᱱ ᱦᱤᱨᱳᱥᱤᱢᱟ ᱱᱟᱜᱟᱥᱟᱠᱤ ᱞᱮᱠᱟ ᱡᱩᱞᱩᱜᱼᱟ᱾ ᱛᱤᱦᱤᱧ ᱰᱤᱜᱽᱨᱤ ᱠᱳᱨᱥ ᱦᱩᱭ ᱠᱟᱱᱟ, MA ᱦᱩᱭ ᱠᱟᱱᱟ, ᱛᱤᱦᱤᱧ ᱠᱚᱞᱮᱡᱽ ᱨᱮ ᱦᱩᱭ ᱠᱟᱱᱟ, ᱟᱭᱢᱟ ᱟᱭᱢᱟ ᱵᱤᱥᱥᱚᱵᱤᱫᱽᱫᱟᱞᱚᱭ ᱨᱮ ᱦᱩᱭᱩᱜᱼᱟ᱾ ᱛᱚ ᱟᱵᱚ ᱡᱟᱦᱟᱸ, ᱟᱵᱚ ᱵᱚᱱ ᱵᱟᱲᱟᱭ ᱜᱮᱭᱟ, ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱟᱜ ᱞᱮᱫᱟ, ᱜᱚᱡ ᱞᱮᱱᱟ ᱠᱚ ᱦᱚᱲ ᱡᱟᱹᱛ? ᱵᱟᱠᱚ ᱜᱚᱡ ᱞᱮᱱᱟ᱾ ᱥᱤᱫᱩ ᱠᱟᱹᱱᱦᱩ ᱠᱤᱱ ᱦᱩᱞ ᱠᱤᱱ ᱞᱟᱹᱲᱦᱟᱹᱭ ᱞᱮᱫᱟ, ᱦᱚᱦᱚ ᱞᱮᱫᱟ ᱠᱤᱱ ᱦᱩᱞ, ᱟᱭᱢᱟ ᱠᱚ ᱜᱚᱡ ᱠᱟᱜ ᱵᱚᱱᱟ, ᱪᱟᱵᱟᱣ ᱠᱟᱱᱟ ᱵᱚᱱ? ᱵᱟᱵᱚᱱ ᱪᱟᱵᱟᱣ ᱠᱟᱱᱟ, ᱵᱟᱵᱚᱱ ᱪᱟᱵᱟᱜᱼᱟ᱾ ᱪᱮᱫᱟᱜ? ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ ᱛᱚ, ᱮᱲᱮ ᱫᱚ ᱵᱟᱵᱚᱱ ᱞᱟᱹᱭᱟ ᱟᱵᱚ ᱫᱚ᱾ ᱪᱮᱫᱟᱜ ᱵᱚᱱ ᱪᱟᱵᱟᱜᱼᱟ? ᱵᱟᱵᱚᱱ ᱪᱟᱵᱟᱜᱼᱟ᱾ ᱜᱩᱨᱩ ᱜᱚᱢᱠᱮ ᱫᱚ ᱮᱲᱮ ᱠᱟᱛᱷᱟ ᱨᱚᱲ ᱫᱚ ᱵᱟᱭ ᱢᱮᱱ ᱠᱟᱣᱟᱫ ᱵᱚᱱᱟ᱾ ᱞᱟᱦᱟ ᱛᱮᱜᱮ ᱫᱤᱠᱩ ᱠᱚ ᱢᱮᱱᱮᱫ ᱠᱟᱱᱟ, "ᱱᱟ, ᱮᱨᱟ ᱥᱚᱛᱛᱤ ᱠᱚᱛᱷᱟ ᱵᱚᱞᱮ", ᱱᱩᱠᱩ ᱫᱚ ᱥᱟᱹᱨᱤ ᱠᱟᱛᱷᱟ ᱠᱚ ᱢᱮᱱᱟ᱾ ᱚᱱᱟᱛᱮ ᱱᱩᱠᱩ ᱫᱚ, ᱫᱤᱠᱩ ᱫᱚ ᱱᱮᱛᱟᱨ ᱠᱚ ᱯᱟᱹᱛᱭᱟᱹᱣ ᱵᱚᱱᱟ ᱡᱮ ᱵᱟᱝ, ᱱᱩᱠᱩ ᱥᱟᱹᱨᱤ ᱠᱟᱛᱷᱟ ᱠᱚ ᱢᱮᱱᱟ, ᱮᱲᱮ ᱵᱟᱠᱚ ᱢᱮᱱᱟ᱾ ᱛᱤ ᱥᱟᱹᱨᱤ ᱪᱮᱛᱟᱱ ᱨᱮ ᱛᱤᱸᱜᱩ ᱦᱮᱱᱟᱜ ᱵᱚᱱᱟ᱾ ᱡᱚᱠᱷᱚᱱ ᱱᱚᱣᱟ ᱞᱟᱲᱟᱣᱱᱟ ᱮᱦᱚᱵ ᱞᱮᱱᱟ ᱡᱮ ᱥᱟᱱᱛᱟᱞᱤ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱮᱦᱚᱵ ᱦᱩᱭᱩᱜᱼᱟ, ᱡᱚᱠᱷᱚᱱ ᱱᱚᱣᱟ ᱞᱟᱲᱟᱣᱱᱟ ᱢᱩᱨᱥᱤᱫᱟᱵᱟᱫ ᱡᱮᱞᱟ ᱨᱮ ᱦᱮᱡ ᱞᱮᱱᱟ, ᱟᱞᱮ ᱠᱚᱭᱮᱠ ᱡᱚᱱ ᱢᱟᱦᱟᱥᱚᱭ ᱫᱚᱞᱮ ᱢᱮᱱᱫᱟ, "ᱦᱟᱱᱟ ᱠᱟᱱ ᱯᱷᱚᱞᱟ ᱴᱷᱮᱱ ᱵᱚᱱ ᱮᱥᱮᱫᱟ, ᱡᱚᱛᱚ ᱠᱷᱚᱱ ᱵᱚᱱ ᱢᱟᱥᱴᱟᱨ, ᱚᱱᱟ ᱯᱚᱞᱥᱤ ᱵᱚᱱ ᱫᱟᱞ ᱵᱚᱱᱟ ᱠᱚ ᱯᱩᱞᱤᱥ, ᱚᱸᱰᱮ ᱵᱟᱵᱚᱱ ᱮᱥᱮᱫᱟ, ᱦᱟᱱᱛᱮ ᱵᱚᱱ ᱮᱥᱮᱫᱟ, ᱫᱟᱞ ᱠᱟᱛᱮ ᱫᱟᱞ ᱢᱟᱴ ᱢᱟᱴ ᱵᱚᱱ ᱫᱟᱹᱲᱟ᱾" ᱟᱞᱮᱭᱟᱜ ᱢᱚᱱ ᱵᱷᱤᱛᱨᱤ ᱨᱮ ᱵᱟᱝ ᱛᱟᱦᱮᱸ ᱠᱟᱱᱟ ᱡᱮ ᱟᱵᱚᱣᱟᱜ ᱚᱫᱷᱤᱠᱟᱨ ᱢᱮᱱᱟᱜᱼᱟ, ᱥᱟᱝᱵᱤᱫᱷᱟᱱᱤᱠ ᱚᱫᱷᱤᱠᱟᱨ, ᱥᱤᱠᱠᱷᱟ ᱫᱚ ᱢᱳᱣᱞᱤᱠ ᱚᱫᱷᱤᱠᱟᱨ ᱨᱮ ᱯᱟᱲᱟᱜᱼᱟ᱾ ᱱᱚᱜᱼᱚ ᱱᱚᱣᱟ ᱵᱟᱲᱟᱭ ᱵᱟᱹᱱᱩᱜ ᱛᱟᱵᱚᱱᱟ ᱛᱚ, ᱚᱠᱟᱨᱮ ᱢᱳᱣᱞᱤᱠ ᱚᱫᱷᱤᱠᱟᱨ ᱢᱮᱱᱟᱜᱼᱟ᱾ ᱛᱤ ᱥᱟᱛ ᱡᱚᱱ ᱛᱮᱞᱮ ᱮᱥᱮᱫ, ᱥᱟᱛ ᱡᱚᱱ, ᱥᱮᱵᱷᱮᱱ, we are seven, ᱥᱟᱛ ᱡᱚᱱ ᱛᱮ᱾ ᱢᱤᱫᱴᱮᱱ ᱟᱭᱳ ᱦᱚᱲ ᱵᱟᱞᱮ ᱧᱟᱢᱮᱫ ᱠᱚ ᱛᱟᱦᱮᱱᱟ᱾ ᱯᱨᱚᱛᱷᱚᱢ ᱡᱚᱠᱷᱚᱱ ᱞᱮ ᱮᱥᱮᱫ ᱫᱟ, ᱪᱮᱫ ᱞᱮ ᱪᱮᱠᱟ ᱠᱮᱫᱟ? ᱟᱫᱚ ᱡᱚᱭᱨᱟᱢ ᱛᱟᱠᱚ ᱤᱧ ᱵᱟᱹᱦᱩ ᱚᱱᱟ ᱛᱟᱨᱣᱟᱲᱤ ᱠᱚ ᱥᱟᱵ ᱠᱟᱣᱫᱮ, ᱟᱨ ᱚᱱᱟ ᱯᱩᱸᱰ ᱥᱟᱹᱲᱤ ᱠᱚ ᱵᱟᱸᱫᱮ ᱠᱟᱣᱫᱮᱭᱟ, ᱩᱱᱠᱩ ᱥᱤᱸᱫᱩᱨ ᱡᱷᱮᱲᱮ ᱡᱷᱮᱲᱮ ᱠᱟᱫᱮᱭᱟ᱾ ᱟᱫᱚ ᱦᱮᱸᱫᱮ ᱪᱮᱠᱟᱣ ᱠᱟᱫᱮᱭᱟ ᱯᱮᱭᱟ? ᱦᱮᱸ, ᱛᱷᱤᱨ ᱠᱚᱜ ᱢᱮᱥᱮ, ᱞᱟᱦᱟᱣ ᱠᱟᱫᱮᱭᱟ ᱟᱭᱳ ᱦᱚᱲ, ᱵᱟᱝ ᱪᱮᱠᱟᱜᱼᱟ᱾ ᱯᱟᱹᱛᱭᱟᱹᱣ ᱫᱚᱦᱚ ᱦᱩᱭᱩᱜᱼᱟ᱾ ᱵᱤᱥᱥᱟᱥ ᱫᱚ ᱟᱹᱰᱤ ᱵᱷᱟᱹᱜᱤ ᱡᱤᱱᱤᱥ ᱠᱟᱱᱟ᱾ ᱵᱤᱥᱥᱟᱥ ᱫᱚᱦᱚ ᱦᱩᱭᱩᱜᱼᱟ᱾ ᱵᱤᱥᱥᱟᱥ ᱡᱩᱫᱤᱢ ᱟᱫ ᱞᱮᱠᱷᱟᱡ, ᱛᱟᱦᱚᱞᱮ ᱠᱤᱱᱛᱩ ᱵᱟᱝ ᱦᱩᱭᱩᱜᱼᱟ᱾ ᱛᱤᱦᱤᱧ ᱡᱟᱦᱟᱸ ᱟᱵᱚ ᱵᱤᱥᱥᱟᱥ ᱛᱮᱵᱚᱱ ᱵᱤᱥᱥᱟᱥ ᱞᱮᱱᱟ, ᱛᱤᱦᱤᱧ ᱱᱚᱜᱼᱚᱭ ᱵᱚᱱ ᱢᱟᱞᱟ ᱵᱚᱱ ᱦᱚᱨᱚᱜ ᱟᱭ ᱠᱟᱱᱟ᱾ ᱚᱠᱚᱭ ᱠᱚ ᱢᱟᱞᱟ ᱠᱚ ᱦᱚᱨᱚᱜ ᱠᱚᱣᱟ, ᱚᱠᱚᱭ ᱠᱚ ᱫᱤᱥᱟᱹ ᱠᱚᱣᱟ, ᱚᱠᱚᱭ ᱱᱚᱝᱠᱟᱱᱟᱜ ᱵᱷᱟᱜᱮ ᱠᱚ ᱠᱟᱹᱢᱤᱭᱟ, ᱱᱩᱠᱩ ᱠᱤᱱᱛᱩ ᱠᱚ ᱫᱤᱥᱟᱹ ᱨᱩᱣᱟᱹᱲ ᱠᱚᱣᱟ ᱠᱚ᱾ ᱛᱤ ᱵᱷᱟᱨᱚᱛ ᱵᱚᱨᱥᱚ ᱨᱮ ᱛᱤᱱᱟᱹᱜ ᱢᱟᱨᱟᱝ ᱵᱷᱟᱜᱮ ᱫᱤᱥᱚᱢ ᱠᱟᱱ ᱛᱟᱵᱚᱱᱟ, ᱢᱮᱱ ᱫᱚᱠᱚ ᱱᱮᱛᱟᱡᱤ ᱚᱠᱟᱭᱮᱱᱟ, ᱵᱟᱭ ᱧᱟᱢᱚᱜ ᱠᱟᱱᱟ, ᱛᱚᱨᱚᱡ ᱠᱚ ᱥᱮᱸᱫᱽᱨᱟ ᱵᱟᱲᱟᱭᱮᱫ ᱛᱟᱭᱟ᱾ ᱛᱚᱨᱚᱡ ᱠᱚ ᱥᱮᱸᱫᱽᱨᱟ ᱵᱟᱲᱟᱭᱮᱫ ᱛᱟᱭᱟ, ᱩᱱᱟᱹᱜ ᱢᱟᱨᱟᱝ ᱱᱮᱛᱟ ᱵᱟᱠᱚ ᱧᱟᱢ ᱞᱮᱫᱮᱭᱟ᱾ ᱠᱟᱨᱚᱱ ᱩᱱᱤ ᱫᱚ ᱵᱟঙᱟᱞᱤ ᱠᱟᱱᱟ᱾ ᱵᱟঙᱟᱞᱤ ᱡᱩᱫᱤ ᱚᱱᱟ ᱡᱟᱭᱜᱟ ᱨᱮᱢ ᱫᱮᱡ ᱦᱚᱪᱚᱭᱮᱭᱟ, ᱛᱟᱦᱚᱞᱮ ᱵᱟᱝ ᱦᱩᱭᱩᱜᱼᱟ᱾ ᱚᱱᱟ ᱯᱚᱨᱮ ᱯᱚᱨᱮ ᱜᱮ ᱟᱵᱚᱣᱟᱜ ᱪᱟᱱᱥ ᱢᱮᱱᱟᱜᱼᱟ᱾ ᱱᱤᱛᱚᱜ ᱟᱭᱢᱟ ᱟᱭᱢᱟ ᱵᱚᱱ ᱢᱮᱱ ᱮᱫᱟ, ᱛᱤᱦᱤᱧ ᱵᱷᱟᱨᱚᱛᱵᱚᱨᱥᱚ ᱨᱮ ᱟᱵᱚ ᱡᱟᱦᱟᱸ ᱦᱟᱥᱟ ᱠᱚ ᱦᱟᱹᱴᱤᱧ ᱠᱟᱜ ᱵᱚᱱᱟ, ᱵᱟᱵᱟᱨᱮ, ᱥᱟᱛᱴᱤ ᱠᱚᱲᱟ ᱠᱚ ᱛᱟᱦᱮᱱ ᱠᱷᱟᱱ ᱥᱟᱛ ᱡᱚᱱ ᱵᱟᱠᱚ ᱧᱟᱢᱟ ᱵᱷᱟᱜᱽ ᱫᱚ᱾ ᱚᱥᱚᱢᱤᱭᱟ ᱟᱥᱟᱢ ᱠᱚ ᱧᱟᱢ ᱠᱟᱫᱟ, ᱩᱲᱤᱭᱟ ᱩᱲᱤᱥᱥᱟ ᱠᱚ ᱧᱟᱢ ᱠᱟᱫᱟ, ᱜᱩᱡᱽᱨᱟᱴᱤ ᱜᱩᱡᱽᱨᱟᱴ ᱠᱚ ᱧᱟᱢ ᱠᱟᱫᱟ᱾ ᱟᱨ ᱟᱵᱚ ᱫᱚ ᱚᱠᱟᱨᱮ ᱠᱚ ᱮᱢ ᱠᱟᱜ ᱵᱚᱱᱟ? ᱵᱟᱠᱚ ᱮᱢ ᱠᱟᱜ ᱵᱚᱱᱟ᱾ ᱩᱱᱠᱩ ᱫᱚᱠᱚ ᱢᱮᱱᱫᱟ, "ᱡᱷᱟᱲᱠᱷᱚᱸᱰ ᱞᱮ ᱮᱢ ᱠᱟᱜ ᱯᱮ᱾" ᱚᱠᱟᱨᱮ ᱡᱷᱟᱲᱠᱷᱚᱸᱰ ᱮᱢ ᱠᱟᱜ ᱞᱮᱭᱟ? ᱚᱱᱟ ᱫᱚ ᱥᱟᱱᱛᱟᱞ ᱯᱟᱨᱜᱟᱱᱟ ᱱᱚᱣᱟ ᱞᱟᱹᱲᱦᱟᱹᱭ ᱢᱤᱫ ᱫᱤᱱ ᱦᱩᱭᱩᱜᱼᱟ᱾ ᱡᱮ ᱥᱟᱱᱛᱟᱞ ᱯᱟᱨᱜᱟᱱᱟ ᱛᱟᱦᱮᱸ ᱠᱟᱱᱟ, ᱵᱨᱤᱴᱤᱥ ᱡᱟᱦᱟᱸᱭ ᱮᱢ ᱦᱚᱴᱚ ᱞᱮᱫᱟ, ᱚᱱᱟᱜᱮ ᱟᱵᱟᱨ ᱟᱞᱮ ᱮᱢᱟᱞᱮ ᱦᱩᱭᱩᱜ ᱛᱟᱯᱮᱭᱟ, ᱵᱟᱞᱮ ᱵᱟᱛᱟᱣᱟ᱾ ᱟᱵᱚ ᱢᱟᱡᱷᱮ ᱢᱟᱡᱷᱮ ᱢᱤᱫᱴᱮᱱ ᱥᱞᱳᱜᱟᱱ ᱵᱚᱱ ᱢᱮᱱᱟ, ᱡᱟᱦᱟᱸ ᱵᱚᱱ ᱢᱮᱱᱟ, ᱡᱮ ᱡᱟᱦᱟᱸ ᱟᱵᱚ ᱵᱚᱱ ᱨᱚᱲᱟ ᱡᱮ ᱟᱞᱮ ᱵᱟᱞᱮ ᱵᱟᱛᱟᱣᱟ, ᱚᱞᱪᱤᱠᱤ ᱞᱮ ᱦᱟᱛᱟᱣᱟ, ᱡᱮ ᱦᱚᱸᱜᱼᱚᱭ ᱟᱵᱚᱱ ᱦᱟᱛᱟᱣ ᱠᱟᱫᱟ, ᱯᱨᱚᱢᱟᱱ ᱠᱟᱫᱟ ᱵᱚᱱ, ᱢᱮᱱᱠᱷᱟᱱ ᱱᱤᱛᱚᱜ ᱯᱮ ᱧᱮᱞᱟ ᱪᱟᱨᱤᱯᱟᱥᱮ ᱢᱟᱹᱭ ᱛᱟᱠᱚ ᱵᱟᱹᱵᱩ ᱛᱟᱠᱚᱣᱟᱜ ᱪᱮᱫ ᱯᱚᱨᱤᱥᱛᱷᱤᱛᱤ ᱦᱩᱭᱩᱜ ᱠᱟᱱᱟ᱾ ᱠᱤᱪᱷᱩ ᱠᱤᱪᱷᱩ ᱠᱟᱛᱷᱟ ᱟᱵᱚ ᱩᱭᱦᱟᱹᱨ ᱦᱩᱭᱩᱜᱼᱟ᱾ ᱛᱮᱦᱤᱧ ᱟᱵᱚᱨᱮᱱ ᱜᱤᱫᱽᱨᱟᱹ ᱪᱤᱠᱟᱹ ᱛᱮᱠᱚ ᱵᱮᱠᱟᱨᱚᱜ ᱠᱟᱱᱟ? ᱵᱟᱝ, ᱢᱮᱱ ᱫᱚᱠᱚ ᱩᱪᱪᱚ ᱢᱟᱫᱽᱫᱷᱚᱢᱤᱠ 50% ᱱᱟᱢᱵᱟᱨ ᱧᱟᱢ ᱦᱩᱭᱩᱜᱼᱟ, ᱛᱚᱵᱮ ᱮᱱᱟ ᱰᱤᱮᱞᱮᱰ ᱨᱮᱢ ᱵᱷᱚᱨᱛᱤᱜᱼᱟ᱾ 50% ᱜᱨᱮᱡᱩᱭᱮᱥᱚᱱ ᱨᱮ ᱧᱟᱢ ᱦᱩᱭᱩᱜᱼᱟ, ᱛᱚᱵᱮ ᱮᱱᱟ ᱵᱤᱮᱰ ᱨᱮᱢ ᱵᱷᱚᱨᱛᱤᱜᱼᱟ, ᱵᱤᱯᱤᱮᱰ ᱨᱮᱢ ᱵᱷᱚᱨᱛᱤᱜᱼᱟ᱾ ᱵᱤᱯᱤᱮᱰ ᱨᱮᱢ ᱵᱷᱚᱨᱛᱤᱜᱼᱟ, ᱥᱴᱮᱴ ᱞᱮᱵᱮᱞ ᱨᱮ ᱥᱟᱨᱴᱤᱯᱷᱤᱠᱮᱴ ᱞᱟᱜᱟᱣ ᱢᱮᱭᱟ ᱥᱯᱳᱨᱴᱥ ᱨᱮᱭᱟᱜ᱾ ᱪᱤᱱᱛᱟᱹᱭ ᱛᱟᱵᱚᱱ ᱯᱮ᱾ ᱤᱧ ᱡᱚᱠᱷᱚᱱᱤᱧ ᱯᱟᱲᱦᱟᱜ ᱠᱟᱱ ᱛᱟᱦᱮᱱᱟ, 94 ᱨᱤᱧ ᱯᱟᱥ ᱠᱮᱫᱟ, ᱢᱟᱥᱮ ᱜᱚᱨᱵᱚ ᱠᱟᱛᱮ ᱢᱮᱱ ᱯᱮ, 50% ᱱᱚᱢᱵᱚᱨ ᱚᱠᱚᱭ ᱛᱟᱦᱮᱸ ᱠᱟᱱ ᱛᱟᱠᱚᱣᱟ? ᱤᱧᱟᱹᱜ ᱵᱟᱝ ᱛᱟᱦᱮᱸ ᱠᱟᱱ ᱛᱤᱧᱟᱹ᱾ ᱤᱧ ᱦᱟᱲᱟᱢ ᱵᱟ 14 ᱯᱚᱭᱥᱟ ᱵᱟᱝ ᱛᱟᱦᱮᱸ ᱠᱟᱱᱟ᱾ 50 ᱱᱚᱢᱵᱚᱨ ᱧᱟᱢᱚᱜ ᱠᱟᱱ ᱛᱟᱦᱮᱱᱟ, ᱜᱨᱮᱡᱩᱭᱮᱥᱚᱱ ᱯᱟᱥ ᱠᱮᱫᱟ ᱠᱚᱴᱷᱤᱱ ᱵᱮᱯᱟᱨ ᱛᱟᱦᱮᱸ ᱠᱟᱱᱟ᱾ ᱟᱫᱚ ᱩᱱ ᱫᱚ ᱢᱮᱱ ᱠᱟᱫᱟ, ᱩᱱ ᱫᱚ ᱪᱟᱞᱟᱜ ᱠᱟᱱᱟ ᱮᱨᱳᱯᱞᱮᱱ ᱛᱮ, ᱟᱫᱚ ᱤᱧ ᱫᱚ ᱢᱟᱧ ᱛᱤᱭᱟᱹᱜᱤᱧ ᱢᱮ, ᱛᱟᱲᱟᱢ ᱛᱤᱭᱟᱹᱜᱤᱧ ᱢᱮ, ᱥᱚᱢᱵᱷᱚᱵ ᱠᱟᱱᱟ? ᱱᱚᱜᱼᱚ ᱱᱚᱣᱟ ᱡᱮ ᱴᱮᱴ ᱯᱚᱨᱤᱠᱠᱷᱟ ᱦᱩᱭᱱᱟ ᱯᱨᱟᱭᱢᱟᱨᱤ ᱨᱮ, ᱵᱟᱥᱛᱚᱵ ᱡᱤᱱᱤᱥ ᱜᱟᱞᱢᱟᱨᱟᱣ ᱦᱩᱭᱩᱜᱼᱟ᱾ ᱴᱮᱴ ᱯᱚᱨᱤᱠᱠᱷᱟ ᱦᱩᱭᱱᱟ, ᱜᱚᱨᱵᱚ ᱠᱟᱛᱮ ᱢᱟᱥᱮ ᱛᱤᱱᱟᱹᱜ ᱠᱚ ᱯᱟᱥ ᱠᱟᱜ ᱛᱟᱵᱚᱱᱟ? 30 ᱱᱚᱢᱵᱚᱨ ᱵᱟᱝᱞᱟ ᱨᱮ ᱠᱚᱥᱪᱮᱱ ᱛᱟᱦᱮᱸ ᱠᱟᱱᱟ, ᱤᱧ ᱢᱟᱛᱨᱚ ᱪᱷᱚᱴᱤᱧ ᱫᱟᱲᱮᱭᱟᱜ ᱠᱟᱱᱟ᱾ ᱟᱞᱮ ᱢᱟᱥᱴᱟᱨ ᱰᱤᱜᱽᱨᱤ ᱠᱚᱲᱟ ᱪᱷᱚᱴᱤ ᱞᱮ ᱫᱟᱲᱮᱭᱟᱜ ᱠᱟᱱᱟ, ᱪᱷᱚᱴᱤ ᱠᱚᱥᱪᱮᱱ ᱫᱟᱲᱮᱭᱟᱜ ᱠᱟᱱᱟ 30ᱴᱤ ᱢᱚᱫᱽᱫᱷᱮ᱾ ᱢᱮᱱᱠᱷᱟᱱ ᱮᱢᱚᱜ ᱡᱟᱭᱜᱟ ᱨᱮ ᱚᱠᱚᱭ ᱦᱮᱱᱟᱜ ᱠᱚᱣᱟ? ᱫᱤᱠᱩ ᱦᱮᱱᱟᱜ ᱠᱚᱣᱟ᱾ ᱤᱱᱥᱯᱮᱠᱴᱚᱨ ᱢᱟᱱᱮ ᱪᱮᱫ ᱠᱟᱱᱟ? ᱤᱱᱥᱯᱮᱠᱴᱚᱨ ᱢᱟᱱᱮ ᱠᱟᱱᱟ ᱯᱚᱨᱤᱫᱚᱨᱥᱚᱠ᱾ ᱯᱚᱨᱤᱫᱚᱨᱥᱚᱱᱟᱢ, ᱟᱛᱳ ᱛᱮᱢ ᱪᱟᱞᱟᱜᱼᱟ, ᱛᱚᱵᱮ ᱛᱚ ᱥᱟᱨᱴᱤᱯᱷᱤᱠᱮᱴ ᱮᱢ ᱫᱟᱲᱮᱭᱟᱜᱼᱟ᱾ ᱪᱤᱞᱤ ᱠᱟᱱᱟ, ᱦᱟᱹᱲᱩ ᱠᱟᱱᱟ ᱥᱮ ᱦᱚᱲ ᱠᱟᱱᱟ, ᱪᱤᱞᱤ ᱠᱟᱱᱟ, ᱛᱚᱵᱮᱢ ᱮᱢᱟᱭᱟ᱾ ᱟᱫᱚ ᱚᱯᱷᱤᱥ ᱨᱮᱢ ᱫᱩᱲᱩᱵ ᱟᱠᱟᱱᱟ, ᱚᱯᱷᱤᱥ ᱨᱮ ᱫᱩᱲᱩᱵ ᱟᱠᱟᱱᱟ, ᱛᱚ ᱚᱸᱰᱮ ᱠᱷᱚᱱ ᱜᱮ ᱚᱞ ᱮᱫᱟ᱾ ᱡᱚᱛᱚ ᱮᱥᱰᱤᱳ ᱚᱯᱷᱤᱥ ᱠᱷᱚᱱ ᱫᱩᱨᱱᱤᱛᱤ ᱦᱩᱭ ᱠᱟᱱᱟ᱾ ᱟᱵᱚ ᱵᱟᱵᱚᱱ ᱫᱟᱲᱮᱭᱟᱜᱼᱟ? ᱯᱷᱮᱠ ᱮᱥᱴᱤ ᱵᱟᱵᱚᱱ ᱩᱰᱩᱠ ᱫᱟᱲᱮᱭᱟᱠᱚᱣᱟ? ᱚᱠᱚᱭᱴᱟᱜ ᱵᱚᱱ ᱩᱰᱩᱠ ᱫᱟᱲᱮᱭᱟᱠᱚᱣᱟ? ᱢᱤᱫ ᱫᱤᱱ ᱡᱟᱦᱟᱸ ᱮᱥᱰᱤᱳ ᱚᱯᱷᱤᱥ ᱠᱷᱚᱱ ᱚᱠᱟᱴᱟᱜ ᱥᱟᱨᱴᱤᱯᱷᱤᱠᱮᱴ ᱤᱥᱩ ᱠᱟᱱᱟ, ᱚᱸᱰᱮᱱᱟᱜ ᱡᱩᱫᱤ ᱟᱵᱚ ᱵᱚᱱ ᱮᱥᱮᱫ ᱞᱮᱠᱷᱟᱱ, ᱢᱮᱛᱟᱜ ᱠᱷᱟᱡ, ᱛᱤᱥ ᱠᱷᱚᱱ ᱮᱥᱴᱤ ᱥᱟᱨᱴᱤᱯᱷᱤᱠᱮᱴ ᱤᱥᱩᱜ ᱠᱟᱱᱟ, ᱚᱱᱟ ᱨᱮᱭᱟᱜ ᱛᱚᱛᱛᱷᱚ ᱯᱨᱚᱢᱟᱱ ᱩᱰᱩᱠ ᱛᱟᱢ, ᱟᱨ ᱛᱤᱱᱟᱹᱜ ᱯᱷᱮᱠ ᱮᱢ ᱮᱢ ᱠᱟᱣᱟᱫ ᱠᱚᱣᱟ᱾ ᱫᱟᱭᱤ ᱫᱚ ᱟᱞᱮ ᱫᱚ ᱵᱟᱝ ᱠᱟᱱᱟ, ᱫᱟᱭᱤ ᱠᱟᱱᱟ ᱯᱮ ᱟᱯᱮ᱾ ᱢᱮᱱᱠᱷᱟᱱ ᱱᱩᱠᱩ ᱪᱮᱫ ᱠᱚ ᱢᱮᱱᱟ? ᱢᱮᱱ ᱟᱠᱚ ᱠᱮᱥ ᱯᱮ᱾ ᱢᱤᱫᱴᱮᱱ ᱠᱮᱥ ᱛᱤᱱᱟᱹᱜ ᱵᱚᱪᱷᱚᱨ ᱪᱟᱞᱟᱣ ᱫᱟᱲᱮᱭᱟᱜᱼᱟ, ᱵᱩᱡᱷᱟᱹᱣ ᱛᱟᱯᱮ? ᱥᱳᱱᱟ ᱢᱟᱨᱟᱢᱵᱟ, ᱢᱤᱥᱛᱤ ᱴᱩᱰᱩ, ᱤᱧ ᱟᱨ ᱩᱯᱮᱱ ᱫᱚ ᱢᱤᱫᱴᱮᱱ ᱠᱮᱥ ᱢᱮᱱᱟᱜ ᱛᱟᱞᱮᱭᱟ ᱛᱮᱦᱮᱧ, ᱥᱮ 15 ᱵᱚᱪᱷᱚᱨ ᱦᱩᱭᱱᱟ, ᱢᱮᱴᱟᱣ ᱜᱮ ᱛᱚ ᱵᱟᱝ ᱢᱮᱴᱟᱜ ᱠᱟᱱᱟ᱾ ᱥᱟᱵ ᱢᱟᱱᱮ ᱥᱩᱳ ᱢᱳᱴᱳ ᱠᱮᱥ, ᱚᱠᱚᱭ ᱯᱟᱵᱽᱞᱤᱠ ᱦᱚᱸ ᱵᱟᱠᱚ ᱠᱮᱥ ᱠᱟᱫᱟ, ᱳᱥᱤ ᱠᱮᱥ ᱠᱟᱫᱟ, ᱥᱩᱳ ᱢᱳᱴᱳ ᱠᱮᱥ᱾ ᱟᱨ ᱥᱟᱢᱟᱱᱱᱚ ᱡᱤᱱᱤᱥ ᱡᱩᱫᱤ ᱱᱚᱝᱠᱟ ᱪᱟᱞᱟᱜ ᱠᱷᱟᱡ, ᱡᱟᱦᱟᱸ ᱱᱩᱠᱩ ᱢᱮᱱᱟᱜ ᱠᱚᱣᱟ ᱯᱚᱥᱪᱤᱢ ᱵᱚᱝᱜᱚ ᱠᱚᱞᱭᱟᱱ ᱥᱚᱢᱤᱛᱤ ᱨᱮᱱ, ᱤᱧ ᱢᱮᱛᱟ ᱠᱚᱣᱟ ᱡᱮ ᱱᱩᱠᱩ ᱱᱚᱣᱟᱴᱟᱜ ᱡᱟᱭᱜᱟ ᱦᱚᱸ ᱢᱚᱡᱽ ᱛᱮ ᱧᱮᱞ ᱛᱟᱵᱚᱱ ᱯᱮ, ᱡᱮ ᱚᱠᱟ ᱠᱷᱚᱡ ᱯᱷᱮᱠᱚᱜ ᱠᱟᱱᱟ ᱟᱨ ᱚᱠᱟ ᱠᱷᱚᱡ ᱵᱚᱱ ᱪᱮᱠᱟ ᱫᱟᱲᱮᱭᱟᱜᱼᱟ, ᱚᱱᱟ ᱠᱚ ᱢᱚᱡᱽ ᱛᱮ ᱧᱮᱞ ᱛᱟᱵᱚᱱ ᱯᱮ᱾ ᱟᱨ ᱱᱚᱣᱟ ᱥᱚᱝᱜᱚᱴᱷᱚᱱ ᱜᱚᱛᱚ ᱦᱚᱸ, ᱟᱵᱚᱣᱟᱜ ᱟᱥᱮᱠᱟ ᱥᱚᱝᱜᱚᱴᱷᱚᱱ ᱜᱚᱛᱚ ᱦᱚᱸ ᱩᱱᱤ ᱦᱚᱸᱭ ᱧᱮᱞᱟ, ᱠᱚᱨᱢᱚᱥᱩᱪᱤ ᱚᱵᱚᱥᱥᱳᱭ ᱛᱟᱦᱮᱱ ᱛᱟᱭᱟ᱾ ᱪᱮᱫᱟᱜ ᱵᱟᱝ ᱛᱟᱦᱮᱱ ᱛᱟᱭᱟ? ᱡᱚᱛᱚ ᱠᱚᱨᱢᱚᱥᱩᱪᱤ ᱡᱩᱫᱤ ᱦᱟᱛᱟᱣ ᱫᱟᱲᱮᱭᱟᱜᱼᱟ, ᱱᱚᱣᱟ ᱫᱚ ᱵᱟᱝ ᱠᱟᱛᱮ ᱪᱮᱫ ᱦᱚᱸ ᱵᱟᱝ ᱠᱟᱱᱟ᱾ ᱠᱳᱞᱠᱟᱛᱟ ᱵᱟᱡᱟᱨ ᱡᱩᱫᱤ ᱟᱵᱚ ᱵᱚᱱ ᱫᱟᱞ ᱫᱟᱲᱮ ᱠᱟᱫᱟ, ᱛᱚ ᱫᱮᱨᱤ ᱠᱟᱱᱟ, ᱟᱹᱫᱟᱹᱭ ᱠᱟᱫᱟ ᱠᱚ᱾ ᱜᱩᱨᱩ ᱜᱚᱢᱠᱮ ᱡᱟᱦᱟᱸ ᱫᱮᱨᱤ ᱠᱟᱱᱟ, ᱟᱹᱫᱟᱹᱭ ᱠᱟᱫᱟ ᱵᱚᱱ᱾ ᱟᱵᱚ ᱫᱚ ᱚᱱᱮ ᱢᱮᱱᱟᱜ ᱠᱟᱱ ᱥᱟᱹᱨᱤ ᱰᱟᱦᱟᱨ ᱨᱮ ᱢᱮᱱᱟᱜ ᱵᱚᱱᱟ᱾ ᱛᱮᱦᱮᱧ ᱵᱚᱱ ᱢᱤᱴᱤᱝ ᱵᱟᱲᱟᱭᱮᱫ ᱠᱟᱱ ᱛᱟᱦᱮᱱᱟ ᱚᱠᱟᱨᱮ? ᱟᱨ ᱱᱮᱦᱨᱩ ᱱᱚᱜᱚᱨ ᱫᱟᱨᱮ ᱵᱩᱴᱟᱹ ᱨᱮ᱾ ᱠᱚᱴᱷᱤᱱ ᱜᱚᱨᱚᱢᱟ, ᱠᱚᱴᱷᱤᱱ ᱜᱚᱨᱚᱢᱟ, ᱩᱫᱽᱜᱟᱹᱨᱚᱜ ᱟᱢ, ᱫᱟᱜ ᱠᱚᱦᱚᱸ ᱵᱟᱹᱱᱩᱜᱼᱟ᱾ ᱛᱮᱦᱮᱧ ᱚᱠᱟᱨᱮ ᱢᱤᱴᱤᱝ ᱮᱫᱟ? ᱩᱱᱟᱹᱜ ᱜᱟᱱ ᱯᱷᱮᱱ ᱟᱹᱪᱩᱨᱚᱜ ᱠᱟᱱᱟ, ᱩᱱᱟᱹᱜ ᱜᱟᱱ ᱪᱮᱭᱟᱨ ᱢᱮᱱᱟᱜᱼᱟ᱾ ᱪᱟᱞᱟᱣ ᱠᱟᱱ ᱛᱟᱵᱚᱱᱟ ᱢᱤᱫᱴᱮᱱ ᱡᱟᱭᱜᱟ ᱨᱮ, ᱪᱟᱞᱟᱣ ᱠᱟᱱ ᱛᱟᱵᱚᱱᱟ ᱛᱚ ᱢᱤᱫᱴᱮᱱ ᱡᱟᱭᱜᱟ ᱨᱮ᱾ ᱱᱤᱭᱟᱹ ᱵᱟᱨ ᱟᱥᱛᱮ ᱟᱥᱛᱮ ᱟᱵᱚᱣᱟᱜ ᱢᱤᱴᱤᱝ ᱦᱩᱭᱩᱜᱼᱟ, ᱮᱥᱤ ᱨᱩᱢ ᱨᱮ ᱦᱩᱭᱩᱜᱼᱟ᱾ ᱛᱟᱦᱚᱞᱮ ᱱᱚᱣᱟ ᱫᱚ ᱢᱤᱫᱴᱮᱱ ᱩᱱᱱᱚᱛᱤ ᱞᱚᱠᱠᱷᱚᱱ ᱠᱟᱱ ᱜᱮᱭᱟ ᱛᱚ᱾ ᱚᱥᱩᱵᱤᱫᱷᱟ ᱫᱚ ᱪᱮᱫ ᱠᱟᱱᱟ? ᱟᱭᱢᱟ ᱵᱚᱱ ᱯᱨᱚᱢᱟᱱ ᱟᱠᱟᱫᱟ, ᱯᱨᱚᱢᱟᱱ ᱨᱮᱭᱟᱜ ᱫᱚ ᱚᱵᱷᱟᱵ ᱫᱚ ᱵᱟᱹᱱᱩᱜᱼᱟ᱾ ᱫᱤᱠᱩ ᱠᱚ ᱢᱮᱱᱟ, "বৃক্ষ তোমার নাম কি? ফলে পরিচয়।" ᱟᱢᱲᱟ ᱫᱟᱨᱮ ᱫᱚ ᱟᱢᱲᱟ ᱠᱚ ᱢᱮᱛᱟᱜᱼᱟ, ᱟᱢᱲᱟ ᱫᱟᱨᱮ ᱫᱚ ᱩᱞ ᱫᱚ ᱵᱟᱝ ᱡᱚᱜᱼᱟ᱾ ᱟᱨ ᱡᱳᱨ ᱠᱟᱛᱮ ᱢᱮᱱ ᱞᱮᱠᱷᱟᱱ ᱫᱚ ᱩᱞ ᱠᱟᱱ ᱜᱮ ᱦᱩᱭᱩᱜᱼᱟ᱾ ᱟᱢᱲᱟ ᱟᱨ ᱩᱞ ᱪᱤᱱᱦᱟᱹᱣ ᱨᱮᱭᱟᱜ ᱠᱷᱚᱢᱚᱛᱟ ᱚᱠᱚᱭᱟᱜ ᱵᱟᱝ ᱛᱟᱦᱮᱱ ᱛᱟᱭᱟ, ᱩᱱᱤ ᱫᱚ ᱦᱚᱲ ᱠᱟᱱᱟᱭ? ᱠᱚᱠᱷᱚᱱᱳ ᱦᱚᱲ ᱫᱚ ᱵᱟᱝ ᱠᱟᱱᱟ᱾ ᱛᱮᱦᱮᱧ ᱚᱱᱟᱧ ᱞᱟᱹᱭ ᱠᱟᱜ ᱵᱚᱱ, ᱱᱚᱜᱼᱚ ᱱᱚᱣᱟ ᱡᱟᱭᱜᱟ ᱦᱚᱸ ᱥᱟᱵ ᱠᱚ ᱦᱩᱭᱩᱜ ᱛᱟᱵᱚᱱᱟ᱾ ᱛᱮᱦᱮᱧ ᱟᱵᱚᱨᱮᱱ ᱡᱟᱦᱟᱸ ᱡᱟᱦᱟᱸ ᱠᱚ ᱚᱱᱟ ᱮᱯᱚᱭᱮᱱᱴᱢᱮᱱᱴ ᱦᱩᱭᱩᱜ ᱠᱟᱱᱟ, ᱱᱤᱭᱳᱜᱽ ᱦᱩᱭᱩᱜ ᱠᱟᱱᱟ, ᱛᱮᱦᱮᱧ ᱵᱚᱱ ᱧᱮᱞᱮᱫ ᱠᱚᱣᱟ ᱟᱵᱚᱨᱮᱱ ᱜᱨᱮᱡᱩᱭᱮᱴ ᱜᱤᱫᱽᱨᱟᱹ ᱛᱮᱦᱮᱧ ᱢᱩᱱᱤᱥ ᱠᱚ ᱠᱷᱟᱴᱟᱣ ᱵᱟᱲᱟᱭ ᱠᱟᱱᱟ᱾ ᱛᱚ ᱟᱵᱚ ᱡᱩᱫᱤ 6% ᱠᱚ ᱮᱢᱟ ᱵᱚᱱ ᱠᱷᱟᱡ, ᱛᱟᱦᱚᱞᱮ ᱪᱮᱫᱟᱜ ᱜᱨᱮᱡᱩᱭᱮᱴ ᱜᱤᱫᱽᱨᱟᱹ ᱢᱩᱱᱤᱥ ᱠᱚ ᱠᱷᱟᱴᱟᱣ ᱵᱟᱲᱟᱭ ᱛᱟᱵᱚᱱᱟ? ᱱᱚᱜᱼᱚ ᱱᱚᱣᱟ ᱡᱮᱴᱟ ᱯᱷᱮᱠ ᱯᱮ ᱮᱢ ᱟᱠᱟᱫ, ᱱᱚᱣᱟ ᱦᱚᱸ ᱥᱤᱵᱤᱟᱭ ᱛᱚᱫᱚᱱᱛᱚ ᱦᱩᱭᱩᱜᱼᱟ᱾ ᱪᱮᱫᱟᱜ ᱚᱱᱟ ᱵᱟᱵᱚᱱ ᱢᱮᱱ ᱮᱫᱟ? ᱚᱱᱟ ᱫᱚ ᱢᱮᱱ ᱦᱩᱭᱩᱜ ᱛᱟᱵᱚᱱᱟ, ᱥᱤᱵᱤᱟᱭ ᱛᱚᱫᱚᱱᱛᱚ ᱦᱩᱭᱩᱜᱼᱟ᱾ ᱱᱚᱜᱼᱚᱭ ᱡᱟᱦᱟᱸᱭ ᱯᱨᱟᱭᱢᱟᱨᱤ ᱨᱮ ᱪᱟᱹᱠᱨᱤ ᱪᱟᱞᱟᱜ ᱠᱟᱱ ᱛᱟᱠᱚ, ᱥᱤᱵᱤᱟᱭ ᱛᱚᱫᱚᱱᱛᱚ ᱪᱟᱞᱟᱜ ᱠᱟᱱ ᱛᱟᱠᱚ, ᱦᱮᱸ ᱥᱮ ᱵᱟᱝ? ᱤᱧ ᱨᱮᱱ ᱵᱚᱭᱦᱟ ᱠᱚ ᱢᱮᱛᱟᱜ ᱛᱟᱦᱮᱱᱟ, 12 ᱞᱟᱠᱷ ᱴᱟᱠᱟ ᱛᱮ ᱪᱟᱹᱠᱨᱤ ᱦᱩᱭᱩᱜᱼᱟ᱾ ᱟᱫᱚ ᱵᱟᱝ ᱭᱟ, ᱵᱟᱝ ᱮᱢ ᱦᱩᱭᱩᱜᱼᱟ, ᱚᱱᱠᱟ ᱫᱚ ᱵᱟᱝ ᱦᱩᱭᱩᱜᱼᱟ᱾ ᱴᱟᱠᱟ ᱦᱚᱸ ᱪᱟᱞᱟᱜᱼᱟ, ᱪᱟᱹᱠᱨᱤ ᱦᱚᱸ ᱪᱟᱞᱟᱜᱼᱟ, ᱚᱱᱠᱟ ᱫᱚ ᱪᱟᱹᱠᱨᱤ ᱦᱩᱭᱩᱜᱼᱟ? ᱪᱟᱞᱟᱣ ᱠᱟᱱ ᱛᱟᱠᱚᱣᱟ᱾ ᱢᱮᱱᱠᱷᱟᱱ ᱱᱚᱜᱼᱚ ᱱᱚᱣᱟ ᱥᱤᱵᱤᱟᱭ ᱛᱚᱫᱚᱱᱛᱚ ᱟᱵᱚ ᱵᱚᱱ ᱢᱮᱱᱟ ᱡᱮ ᱵᱟᱝ, ᱡᱟᱦᱟᱸ ᱠᱷᱚᱡ ᱯᱷᱮᱠ, ᱱᱚᱣᱟ ᱨᱮ ᱢᱤᱫᱴᱮᱱ ᱪᱚᱠᱨᱚ ᱢᱮᱱᱟᱜᱼᱟ᱾ ᱚᱵᱚᱥᱥᱳᱭ ᱪᱚᱠᱨᱚ ᱢᱮᱱᱟᱜᱼᱟ ᱱᱚᱣᱟ ᱯᱷᱮᱠ ᱨᱮᱭᱟᱜ᱾ ᱟᱨ ᱢᱚᱪᱟ ᱫᱚ ᱢᱮᱱᱠᱷᱟᱱ ᱯᱷᱮᱠ ᱯᱷᱮᱠ ᱫᱚ ᱵᱟᱝ ᱦᱩᱭᱩᱜᱼᱟ, ᱱᱚᱣᱟ ᱢᱤᱫᱴᱮᱱ ᱪᱚᱠᱨᱚ ᱢᱮᱱᱟᱜᱼᱟ, ᱛᱚᱫᱚᱱᱛᱚ ᱡᱚᱛᱚ ᱩᱰᱩᱠᱚᱜᱼᱟ᱾ ᱠᱟᱨᱚᱱ ᱤᱧ ᱫᱚ ᱚᱯᱷᱤᱥ ᱜᱤᱧ ᱪᱟᱞᱟᱣ ᱵᱟᱲᱟᱜ ᱜᱮᱭᱟ ᱛᱚ, ᱠᱚᱨᱟᱣ ᱟᱠᱚ ᱛᱚ, ᱠᱚᱞᱚᱢ ᱫᱚ ᱟᱠᱚ ᱴᱷᱮᱱ ᱢᱮᱱᱟᱜᱼᱟ᱾ ᱟᱨ ᱮᱥᱰᱤᱳ ᱫᱚ ᱱᱩᱱᱟᱹᱜ ᱜᱟᱱ ᱥᱟᱨᱴᱤᱯᱷᱤᱠᱮᱴ ᱫᱚ ᱛᱤᱱ ᱡᱚᱠᱷᱚᱱ ᱧᱮᱞᱟ? ᱮᱥᱰᱤᱳ ᱵᱟᱭ ᱧᱮᱞᱟ ᱴᱷᱤᱠ ᱢᱚᱛᱚ᱾ ᱡᱟᱦᱟᱸᱭ ᱠᱚ ᱠᱟᱹᱢᱤᱭᱮᱫᱟ, ᱩᱱᱠᱩ ᱠᱚ ᱫᱩᱨᱱᱤᱛᱤ ᱠᱟᱱᱟ᱾ ᱛᱤᱱᱵᱚᱱ ᱧᱮᱞᱟ, ᱦᱚᱸᱜᱼᱚᱭ ᱡᱮ ᱢᱮᱥᱮᱡᱽ ᱛᱮ ᱪᱟᱹᱠᱨᱤ ᱦᱩᱭ ᱠᱟᱱᱟ, ᱟᱵᱚ ᱦᱚᱲ ᱠᱚᱫᱚ ᱦᱩᱭ ᱠᱟᱱᱟ, ᱛᱚ ᱚᱱᱟ ᱫᱚ ᱠᱳᱴᱟ ᱥᱤᱥᱴᱮᱢ ᱢᱮᱱᱟᱜᱼᱟ ᱛᱚ, ᱠᱳᱴᱟ ᱫᱚ ᱚᱠᱟᱭᱮᱱᱟ? ᱚᱱᱟ ᱵᱟᱠᱚ ᱮᱢᱟᱵᱚᱱ ᱠᱟᱱᱟ᱾ ᱛᱟᱦᱞᱮ ᱤᱧ ᱨᱮᱱ ᱵᱚᱭᱦᱟ ᱦᱚᱸᱭ ᱵᱮᱠᱟᱨᱚᱜᱼᱟ, ᱟᱢ ᱨᱮᱱ ᱵᱚᱭᱦᱟ ᱦᱚᱸᱭ ᱵᱮᱠᱟᱨᱚᱜᱼᱟ᱾ ᱟᱫᱚ ᱦᱚᱲ ᱫᱚ ᱪᱮᱫ ᱠᱚ ᱢᱮᱱᱟ, "ᱯᱟᱲᱦᱟᱣ ᱠᱟᱛᱮ ᱪᱟᱹᱠᱨᱤ ᱦᱚᱸ ᱵᱟᱝ ᱧᱟᱢᱚᱜ ᱠᱷᱟᱱ, ᱫᱮᱞᱟ ᱢᱩᱱᱤᱥ ᱜᱮ ᱠᱷᱟᱴᱟᱣ ᱵᱟᱲᱟᱭ ᱢᱮ᱾ ᱯᱟᱲᱦᱟᱢ ᱪᱮᱫ ᱠᱷᱟᱱ ᱢᱟᱱᱩᱥ ᱵᱟᱝ, ᱢᱩᱱᱤᱥ ᱵᱟᱝ, ᱵᱟᱢ ᱠᱟᱹᱢᱤ ᱫᱟᱲᱮᱭᱟᱜᱼᱟ, ᱪᱤᱠᱟ ᱠᱟᱛᱮᱢ ᱡᱚᱢᱟ ᱦᱟᱸᱜ?" ᱥᱮ ᱚᱱᱟ ᱠᱚᱲᱢᱮ ᱱᱟᱦᱮᱞ ᱜᱮ ᱥᱟᱵ ᱦᱩᱭᱩᱜ ᱛᱟᱵᱚᱱᱟ, ᱡᱟᱛᱮ ᱱᱚᱣᱟ ᱠᱚᱲᱢᱮ ᱱᱟᱦᱮᱞ ᱠᱚ ᱵᱟᱝ ᱥᱟᱵ ᱦᱩᱭᱩᱜ ᱛᱟᱵᱚᱱ, ᱡᱟᱛᱮ ᱟᱵᱟᱨ ᱟᱵᱚ ᱨᱮᱱ ᱵᱚᱭᱦᱟ ᱠᱚ, ᱢᱤᱥᱨᱟ ᱠᱚ ᱵᱷᱟᱜᱮ ᱡᱟᱭᱜᱟ ᱛᱮᱵᱚᱱ ᱯᱳᱸᱣᱪᱷᱟᱣ ᱠᱚ᱾ ᱱᱚᱣᱟ ᱠᱚ ᱟᱵᱚ ᱟᱨ ᱪᱤᱱᱛᱟᱹ ᱵᱷᱟᱵᱽᱱᱟ ᱦᱩᱭᱩᱜ ᱛᱟᱵᱚᱱᱟ᱾ ᱚᱠᱟ ᱚᱠᱟ ᱡᱟᱭᱜᱟ ᱨᱮ ᱠᱚᱨᱢᱚ ᱥᱚᱝᱥᱛᱷᱟᱱ ᱦᱩᱭᱩᱜ ᱠᱟᱱᱟ, ᱚᱱᱟ ᱠᱚ ᱡᱟᱭᱜᱟ ᱨᱮ ᱨᱤᱡᱟᱨᱵᱷᱮᱥᱚᱱ ᱢᱮᱱᱴᱮᱱᱚᱜ ᱠᱟᱱᱟ ᱥᱮ ᱵᱟᱝ ᱧᱮᱞ ᱦᱩᱭᱩᱜ ᱛᱟᱵᱚᱱᱟ᱾ ᱵᱟᱠᱚ ᱢᱮᱱᱴᱮᱱ ᱫᱟ, ᱚᱠᱟᱨᱮᱢ ᱢᱮᱱᱴᱮᱱᱟ? ᱢᱮᱥᱮᱡᱽ ᱛᱮ ᱚᱠᱟᱨᱮᱢ ᱢᱮᱱᱴᱮᱱᱟ? ᱚᱠᱟ ᱴᱷᱮᱱ ᱢᱮᱱᱴᱮᱱᱚᱜᱼᱟ? ᱵᱟᱝ ᱢᱮᱱᱴᱮᱱᱚᱜᱼᱟ᱾ ᱛᱮᱦᱤᱧ ᱢᱤᱫᱴᱮᱱ ᱦᱚᱲ ᱵᱮᱪᱟᱨᱟ ᱚᱱᱟ ᱜᱟᱣᱞᱟᱜᱷᱩᱴᱩ ᱨᱮᱱ ᱯᱩᱞᱤᱥ ᱠᱚ ᱫᱟᱞ ᱜᱚᱡ ᱠᱮᱫᱮᱭᱟ᱾ ᱪᱮᱫ ᱦᱚᱸ ᱵᱚᱱ ᱢᱮᱱ ᱞᱮᱫᱟ, ᱛᱷᱤᱨ ᱠᱟᱱᱟ ᱵᱚᱱ᱾ ᱫᱟᱞ ᱫᱚᱵᱚᱱ ᱡᱚᱢ ᱜᱮᱭᱟ ᱟᱵᱚ ᱫᱚ᱾ ᱡᱟᱦᱟᱸᱭ ᱢᱟᱱ ᱛᱟᱦᱟᱸᱭ ᱨᱟᱥᱛᱟ ᱨᱮᱠᱚ ᱧᱟᱢᱮᱫ ᱠᱚ, ᱥᱟᱵ ᱤᱫᱤᱭᱮᱫ ᱠᱚᱣᱟ ᱠᱚ᱾ ᱚᱠᱚᱭ ᱫᱚ ᱦᱚᱭᱛᱳ ᱚᱱᱟ ᱥᱩᱱᱩᱢ ᱵᱚᱛᱚᱞ ᱨᱮ, ᱡᱮᱰᱤ ᱵᱚᱛᱚᱞ ᱨᱮ ᱥᱩᱱᱩᱢᱮ ᱵᱷᱚᱨᱟᱣ ᱠᱟᱫᱟ, "ᱫᱮᱥ, ᱮᱴᱟ ᱢᱚᱫ ᱟᱪᱷᱮ", ᱦᱮᱸ, ᱱᱚᱣᱟ ᱥᱟᱵ ᱤᱫᱤᱭᱮᱫ ᱠᱚᱣᱟ ᱠᱚ᱾ ᱯᱚᱭᱥᱟ ᱞᱟᱜᱟᱜ ᱠᱟᱱᱟ, ᱪᱷᱟᱰᱟ ᱟᱹᱜᱩᱭᱮᱫ ᱠᱚᱣᱟᱞᱮ, ᱯᱚᱭᱥᱟ ᱫᱚ ᱞᱟᱜᱟᱜ ᱠᱟᱱ ᱜᱮᱭᱟ ᱛᱚ᱾ ᱵᱤᱵᱷᱤᱱᱱᱚ ᱵᱷᱟᱵᱮ ᱟᱵᱚ ᱦᱚᱲ ᱠᱚ ᱡᱳᱨ ᱡᱳᱨ ᱤᱫᱤᱭᱮᱫ ᱵᱚᱱᱟ᱾ ᱟᱫᱚ ᱚᱱᱟᱛᱮᱧ ᱢᱮᱱᱟ ᱡᱮ ᱟᱵᱚ ᱟᱵᱟᱨ ᱞᱟᱦᱟᱛᱮ ᱡᱮ ᱥᱤᱥᱴᱮᱢ ᱛᱟᱦᱮᱸ ᱠᱟᱱ ᱛᱟᱵᱚᱱᱟ, ᱟᱛᱳ ᱛᱮ ᱡᱮ ᱵᱳᱭᱴᱷᱚᱠ ᱛᱟᱦᱮᱸ ᱠᱟᱱ ᱛᱟᱵᱚᱱᱟ, ᱚᱱᱟ ᱟᱵᱟᱨ ᱠᱚᱨᱟᱣ ᱦᱩᱭᱩᱜ ᱛᱟᱵᱚᱱᱟ᱾ ᱱᱚᱣᱟ ᱨᱮᱭᱟᱜ ᱜᱟᱞᱢᱟᱨᱟᱣ ᱨᱮᱭᱟᱜ ᱢᱤᱫᱴᱟᱝ ᱠᱮᱞᱮᱱᱰᱟᱨ ᱵᱮᱱᱟᱣ ᱦᱩᱭᱩᱜ ᱛᱟᱵᱚᱱᱟ᱾ ᱟᱹᱰᱤ ᱦᱚᱛᱟᱥᱟ ᱡᱟᱭᱜᱟ ᱨᱮ ᱟᱵᱚ ᱫᱚ ᱵᱟᱹᱱᱩᱜ ᱵᱚᱱᱟ, ᱵᱷᱟᱜᱮ ᱡᱟᱭᱜᱟ ᱨᱮ ᱦᱮᱱᱟᱜ ᱵᱚᱱᱟ᱾ ᱛᱚ ᱱᱩᱠᱩ ᱡᱟᱦᱟᱸᱭ ᱠᱚᱞᱭᱟᱱ ᱥᱚᱢᱤᱛᱤ, ᱱᱩᱠᱩ ᱦᱚᱸ ᱢᱮᱛᱟ ᱠᱚᱣᱟ ᱡᱮ ᱱᱚᱜᱼᱚ ᱱᱚᱣᱟ ᱵᱮᱯᱟᱨ ᱛᱮ ᱡᱮ ᱟᱥᱩ ᱢᱤᱫᱴᱮᱡ ᱩᱥᱟᱹᱨᱟ ᱢᱤᱫᱴᱮᱡ ᱪᱤᱠᱟᱹᱛᱮ ᱠᱟᱹᱢᱤ ᱦᱩᱭᱩᱜᱼᱟ, ᱱᱚᱜᱼᱚ ᱱᱚᱝᱠᱟᱱᱟᱜ ᱪᱮᱫ ᱞᱮᱠᱟᱱᱟᱜ ᱠᱚᱨᱢᱚ ᱯᱚᱫᱽᱫᱷᱚᱛᱤ ᱦᱮᱱᱟᱜᱼᱟ, ᱚᱱᱟ ᱟᱵᱚ ᱥᱟᱢᱟᱝ ᱨᱮᱠᱚ ᱞᱟᱹᱭ ᱞᱮᱠᱷᱟᱡ ᱠᱚ ᱵᱷᱟᱜᱮ ᱦᱩᱭᱩᱜᱼᱟ᱾ ᱠᱟᱨᱚᱱ ᱢᱤᱫᱴᱮᱡ ᱠᱮᱥ ᱫᱚ ᱫᱤᱨᱜᱷᱚ ᱫᱤᱱ ᱨᱮᱭᱟᱜ ᱵᱮᱯᱟᱨ ᱠᱟᱱᱟ᱾ ᱧᱮᱞ ᱫᱟᱵᱚᱱ ᱚᱠᱟ ᱠᱮᱥ ᱨᱮᱭᱟᱜ ᱥᱚᱨᱦᱟ ᱵᱟᱝ ᱦᱩᱭᱩᱜ ᱠᱟᱱᱟ᱾ ᱛᱤᱦᱤᱧ ᱡᱟᱦᱟᱸᱭ ᱠᱟᱱᱟ ᱠᱚ ᱠᱷᱩᱱᱤ, ᱢᱟᱨᱰᱟᱨᱟᱨ, ᱡᱟᱦᱟᱸᱭ ᱠᱟᱱᱟ ᱠᱚ ᱟᱥᱟᱢᱤ, ᱩᱱᱠᱩ ᱪᱷᱟᱲᱟ ᱠᱚ ᱧᱟᱢ ᱮᱫᱟ᱾ ᱪᱮᱫᱟᱜ ᱪᱷᱟᱲᱟ ᱠᱚ ᱧᱟᱢ ᱮᱫᱟ? ᱢᱤᱫᱴᱮᱡ ᱠᱟᱨᱚᱱ ᱛᱮ, ᱥᱟᱠᱠᱷᱤ ᱵᱟᱠᱚ ᱛᱤᱸᱜᱩᱜᱼᱟ᱾ ᱢᱤᱫᱴᱮᱱ ᱠᱮᱥ ᱡᱩᱫᱤ ᱪᱟᱞᱟᱜᱼᱟ 20 ᱵᱚᱪᱷᱚᱨ, ᱨᱳᱡᱽ ᱜᱮᱢ ᱧᱟᱯᱟᱢᱟ ᱩᱱᱤ ᱥᱟᱶᱛᱮ, ᱟᱫᱚᱢ ᱥᱟᱠᱠᱷᱤᱢ ᱮᱢᱟ? ᱩᱱᱤ ᱡᱩᱫᱤ ᱢᱮᱛᱟᱢ ᱠᱷᱟᱱ, ᱟᱢᱟᱜ ᱥᱟᱠᱠᱷᱤ ᱛᱮ ᱡᱩᱫᱤ ᱤᱧᱟᱜ ᱡᱟᱦᱟᱱᱟᱜ ᱦᱩᱭ ᱞᱮᱱᱠᱷᱟᱱ, ᱟᱢ ᱦᱚᱸ ᱵᱟᱞᱟᱝ ᱟᱲᱟᱜ ᱢᱮᱭᱟ᱾ ᱢᱤᱫᱴᱮᱱ ᱢᱮ ᱜᱚᱡ ᱦᱚᱴᱚ ᱠᱟᱫᱮ, ᱟᱢ ᱦᱚᱸᱧ ᱜᱚᱡ ᱢᱮᱭᱟ, ᱡᱚᱛᱚ ᱞᱟᱝ ᱜᱚᱡ ᱢᱮᱭᱟ᱾ ᱠᱟᱨᱚᱱ ᱟᱞᱮ ᱫᱚ ᱠᱟᱴ ᱜᱚᱲᱟ ᱨᱮᱱ ᱫᱮᱡ ᱦᱚᱲ ᱠᱟᱱᱟᱞᱮ, ᱵᱟᱲᱟᱭᱟᱞᱮ ᱛᱚ, ᱪᱮᱫ ᱵᱟᱝ ᱦᱩᱭᱩᱜᱼᱟ᱾ ᱨᱟᱭ ᱠᱤᱨᱤᱧᱚᱜᱼᱟ, ᱦᱟᱹᱠᱤᱢᱟᱜ ᱡᱮ ᱨᱟᱭ ᱠᱟᱱᱟ, ᱨᱟᱭ ᱠᱤᱨᱤᱧᱟ, ᱯᱚᱭᱥᱟ ᱛᱮ ᱠᱤᱨᱤᱧᱟ, ᱵᱟᱥᱛᱚᱵ ᱡᱤᱱᱤᱥ ᱠᱟᱱᱟ, ᱮᱠᱫᱚᱢ ᱵᱟᱥᱛᱚᱵ ᱡᱤᱱᱤᱥ ᱠᱟᱱᱟ᱾ ᱟᱫᱚ ᱦᱚᱸᱜᱼᱚ ᱱᱚᱣᱟ ᱠᱚ, ᱟᱨ ᱡᱮᱦᱮᱛᱩ ᱟᱵᱚᱣᱟᱜ ᱱᱚᱣᱟ ᱯᱟᱹᱨᱥᱤ ᱚᱥᱴᱚᱢ ᱛᱚᱯᱚᱥᱤᱞ ᱨᱮ ᱵᱚᱞᱚ ᱟᱠᱟᱱᱟ, ᱱᱤᱛᱚᱜ ᱫᱚ ᱠᱳᱨᱴ ᱠᱟᱪᱟᱠᱟᱹᱨᱤ ᱠᱚᱨᱮ ᱦᱚᱸ ᱟᱵᱚᱨᱮᱱ ᱵᱚᱭᱦᱟ ᱠᱚ ᱢᱤᱥᱨᱟ ᱠᱚ ᱚᱵᱚᱥᱥᱳᱭ ᱠᱚ ᱦᱟᱛᱟᱣ ᱠᱚᱣᱟ᱾ ᱠᱤᱪᱷᱩ ᱫᱤᱱ ᱞᱟᱦᱟ ᱯᱮ ᱧᱮᱞ ᱮᱫᱟ ᱥᱮ ᱵᱟᱝ, ᱯᱟᱨᱞᱟᱢᱮᱱᱴ ᱨᱮᱦᱚᱸ ᱚᱱᱩᱵᱟᱫᱚᱠ ᱠᱚ ᱦᱟᱛᱟᱣᱮᱫ ᱠᱚᱣᱟ, ᱦᱟᱭᱠᱳᱨᱴ ᱠᱚᱨᱮ ᱠᱚ ᱦᱟᱛᱟᱣ ᱠᱚᱣᱟ, ᱟᱥᱛᱮ ᱟᱥᱛᱮ ᱡᱮᱞᱟ ᱠᱚᱨᱮ ᱠᱚ ᱦᱟᱛᱟᱣ ᱠᱚᱣᱟ᱾ ᱟᱵᱚᱣᱟᱜ ᱠᱚᱨᱢᱚ ᱥᱚᱝᱥᱛᱷᱟᱱ ᱵᱟ ᱰᱷᱮᱨᱚᱜᱼᱟ᱾ ᱜᱩᱨᱩ ᱜᱚᱢᱠᱮ ᱡᱟᱦᱟᱸ ᱪᱤᱱᱛᱟᱹ ᱵᱷᱟᱵᱽᱱᱟ, ᱩᱱᱤᱭᱟᱜ ᱡᱟᱦᱟᱸ ᱠᱩᱠᱢᱩ, ᱩᱱᱤᱭᱟᱜ ᱠᱩᱠᱢᱩ ᱞᱤᱭᱮ ᱵᱚᱱ ᱞᱟᱦᱟᱜ ᱠᱟᱱᱟ, ᱥᱟᱹᱨᱤ ᱡᱟᱭᱜᱟ ᱨᱮᱵᱚᱱ ᱛᱟᱦᱮᱱᱟ᱾ ᱱᱮᱜᱼᱮ ᱱᱤᱭᱟᱹ ᱠᱚ ᱢᱮᱱ ᱵᱟᱲᱟ ᱠᱟᱛᱮ ᱜᱮ ᱠᱷᱟᱴᱚ ᱢᱟᱪᱷᱟ ᱜᱟᱞᱢᱟᱨᱟᱣ ᱤᱧ ᱢᱩᱪᱟᱹᱫ ᱠᱮᱫᱟ᱾ ᱫᱚᱦᱲᱟ ᱛᱮ ᱢᱟ ᱡᱚᱛᱚ ᱦᱚᱲ ᱜᱮ ᱟᱵᱟᱨ ᱡᱚᱦᱟᱨ᱾ Thank you very much visits again. Do support with your valuable opinion, like and subscribe.